ᱵᱟᱹᱠᱤ ᱫᱤᱱ ᱢᱟ ᱱᱩᱠᱩ ᱥᱟᱦᱟᱱ ᱛᱮ ᱡᱟᱦᱟᱸ ᱞᱮᱠᱟᱛᱮ ᱨᱮᱦᱚᱸ ᱠᱚ ᱫᱟᱠᱟ ᱩᱛᱩ ᱠᱚ ᱤᱥᱤᱱᱮᱫ ᱜᱮᱭᱟ᱾ ᱟᱫᱚ ᱱᱚᱝᱠᱟ ᱡᱟᱹᱯᱩᱫ ᱫᱤᱱ ᱫᱚ ᱟᱹᱰᱤ ᱢᱩᱥᱠᱤᱞ ᱜᱮᱭᱟ, ᱱᱚᱣᱟ ᱦᱚᱸ ᱵᱟᱭ ᱧᱟᱢᱚᱜ ᱠᱟᱱᱟ᱾ ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱫᱤᱥᱚᱢ ᱨᱮ ᱡᱟᱦᱟᱸ ᱞᱮᱠᱟᱱᱟᱜ ᱦᱟᱞᱚᱛ ᱢᱮᱱᱟᱜ ᱟᱠᱟᱫᱟ, ᱢᱮᱱ ᱜᱟᱱᱚᱜᱼᱟ ᱡᱮ ᱫᱟᱹᱞ, ᱥᱩᱱᱩᱢ, ᱩᱛᱩ, ᱥᱟᱱᱟᱢ ᱞᱮᱠᱟᱱᱟᱜ ᱜᱚᱱᱚᱝ ᱨᱮ ᱱᱤᱛᱚᱜ ᱜᱚᱱᱚᱝ ᱵᱟᱹᱲᱛᱤ ᱤᱫᱤᱜ ᱠᱟᱱᱟ᱾ ᱱᱚᱣᱟ ᱜᱚᱱᱚᱝ ᱵᱟᱹᱲᱛᱤ ᱤᱫᱤᱜ ᱠᱟᱱ ᱠᱷᱟᱹᱛᱤᱨ ᱛᱮ ᱱᱤᱛᱚᱜ ᱦᱚᱲ ᱠᱚᱣᱟᱜ ᱮᱴᱠᱮᱴᱚᱬᱮ ᱦᱚᱸ ᱵᱟᱹᱲᱛᱤ ᱤᱫᱤᱜ ᱠᱟᱱᱟ᱾ ᱢᱮᱱ ᱜᱟᱱᱚᱜᱼᱟ, ᱡᱩᱫᱤ ᱢᱤᱫᱴᱮᱱ ᱜᱷᱟᱨᱚᱸᱡᱽ ᱨᱮᱱ ᱦᱚᱲ ᱡᱩᱫᱤ ᱫᱤᱱᱟᱹᱢ 200 ᱴᱟᱠᱟ ᱡᱩᱫᱤ ᱨᱳᱡᱽᱜᱟᱨ ᱠᱟᱛᱮ ᱟᱹᱜᱩᱭᱟᱭ, ᱤᱱᱟᱹ ᱛᱟᱭᱚᱢ ᱩᱱᱤ ᱱᱤᱡᱮᱨᱟᱜ ᱚᱲᱟᱜ ᱪᱮᱠᱟᱛᱮ ᱪᱟᱹᱞᱩᱭᱟ? ᱪᱮᱫᱟᱜ ᱥᱮ ᱱᱤᱛᱚᱜ ᱢᱮᱱ ᱜᱟᱱᱚᱜᱼᱟ, ᱡᱟᱦᱟᱸ ᱪᱟᱣᱞᱮ ᱨᱮᱭᱟᱜ ᱜᱚᱱᱚᱝ ᱡᱟᱦᱟᱸ ᱫᱚ 25 ᱴᱟᱠᱟ ᱛᱟᱦᱮᱸ ᱠᱟᱱᱟ, ᱛᱤᱦᱤᱧ 30 ᱠᱷᱚᱱ 35 ᱴᱟᱠᱟ ᱠᱟᱱᱟ᱾ ᱛᱤᱦᱤᱧ ᱡᱟᱦᱟᱸ ᱫᱟᱹᱞ ᱨᱮᱭᱟᱜ ᱜᱚᱱᱚᱝ ᱢᱮᱱᱟᱜ ᱠᱟᱫᱟ, ᱚᱱᱟ ᱦᱚᱸ ᱵᱟᱹᱲᱛᱤ ᱠᱟᱱᱟ᱾ ᱥᱩᱱᱩᱢ ᱨᱮᱭᱟᱜ ᱡᱟᱦᱟᱸ ᱜᱚᱱᱚᱝ ᱢᱮᱱᱟᱜ ᱠᱟᱫᱟ, ᱚᱱᱟ ᱦᱚᱸ ᱵᱟᱹᱲᱛᱤ ᱠᱟᱱᱟ᱾ ᱥᱟᱶ ᱥᱟᱶᱛᱮ ᱛᱤᱦᱤᱧ ᱜᱮᱥ ᱨᱮᱭᱟᱜ ᱡᱟᱦᱟᱸ ᱜᱚᱱᱚᱝ ᱢᱮᱱᱟᱜ ᱠᱟᱫᱟ, ᱚᱱᱟ ᱦᱚᱸ 50 ᱴᱟᱠᱟ ᱵᱟᱹᱲᱛᱤᱭᱮᱱᱟ᱾ LPG ᱜᱚᱱᱚᱝ ᱨᱮᱭᱟᱜ ᱡᱟᱦᱟᱸ LPG gas ᱢᱮᱱᱟᱜ ᱠᱟᱫᱟ, ᱚᱱᱟ ᱨᱮᱦᱚᱸ 50 ᱴᱟᱠᱟ ᱵᱟᱹᱲᱛᱤ ᱠᱟᱱᱟ᱾ ᱛᱚ ᱱᱚᱣᱟ ᱡᱟᱦᱟᱸ ᱫᱤᱱᱟᱹᱢ ᱜᱮ ᱜᱚᱱᱚᱝ ᱵᱟᱹᱲᱛᱤᱜ ᱠᱟᱱᱟ, ᱱᱚᱣᱟ ᱜᱚᱱᱚᱝ ᱵᱟᱹᱲᱛᱤ ᱠᱷᱟᱹᱛᱤᱨ ᱛᱮᱜᱮ ᱱᱤᱛᱚᱜ ᱟᱹᱫᱤᱢ ᱠᱚᱣᱟᱜ ᱦᱚᱸ ᱮᱴᱠᱮᱴᱚᱬᱮ ᱵᱟᱹᱲᱛᱤ ᱟᱠᱟᱱᱟ᱾ ᱮᱠᱟᱞ, ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱫᱤᱥᱚᱢ ᱨᱮ ᱵᱮᱥᱤᱨ ᱵᱷᱟᱜᱽ ᱡᱟᱦᱟᱸ ᱛᱤᱱᱟᱹᱜ ᱜᱮ ᱴᱚᱴᱷᱟ ᱨᱮ ᱨᱮᱸᱜᱮᱡ ᱦᱚᱲ ᱢᱮᱱᱟᱜ ᱟᱠᱟᱫ ᱠᱚᱣᱟ, ᱩᱱᱠᱩ ᱠᱚᱣᱟᱜ ᱱᱤᱛᱚᱜ ᱱᱤᱡᱮᱨᱟᱜ ᱡᱤᱭᱚᱱ ᱠᱷᱟᱸᱰᱟᱣ ᱞᱟᱹᱜᱤᱫ ᱛᱮ ᱟᱹᱰᱤ ᱜᱟᱱ ᱮᱴᱠᱮᱴᱚᱬᱮ ᱦᱩᱭᱩᱜ ᱠᱟᱱᱟ᱾ ᱢᱮᱱ ᱜᱟᱱᱚᱜᱼᱟ, ᱡᱩᱫᱤ ᱩᱱᱤ ᱱᱟᱯᱟᱭ ᱥᱟᱺᱦᱤᱡ ᱛᱮ ᱨᱳᱡᱽᱜᱟᱨ ᱵᱟᱭ ᱧᱟᱢᱮᱫ ᱠᱟᱱ ᱠᱷᱟᱱ, ᱱᱟᱯᱟᱭ ᱥᱟᱺᱦᱤᱡ ᱛᱮ ᱟᱭᱟᱜ ᱜᱷᱟᱨᱚᱸᱡᱽ ᱦᱚᱸ ᱵᱟᱭ ᱪᱟᱞᱟᱣ ᱫᱟᱲᱮᱭᱟᱜᱼᱟ᱾ ᱪᱮᱫᱟᱜ ᱥᱮ ᱱᱤᱛᱚᱜ ᱡᱩᱫᱤ ᱢᱮᱱ ᱜᱟᱱᱚᱜ ᱠᱟᱱᱟ ᱡᱮ ᱡᱟᱦᱟᱸ ᱛᱤᱱᱟᱹᱜ ᱜᱮ ᱱᱤᱛᱚᱜ ᱟᱛᱳ ᱴᱚᱴᱷᱟ ᱢᱮᱱᱟᱜ ᱟᱠᱟᱫᱟ ᱥᱮ ᱡᱟᱦᱟᱸ ᱛᱤᱱᱟᱹᱜ ᱜᱮ ᱟᱛᱳ ᱴᱚᱴᱷᱟ ᱨᱮᱱ ᱦᱚᱲ ᱢᱮᱱᱟᱜ ᱟᱠᱟᱫ ᱠᱚᱣᱟ, ᱩᱱᱠᱩ ᱠᱚ ᱡᱟᱦᱟᱸ ᱞᱮᱠᱟ ᱯᱷᱨᱤ ᱜᱮᱥ ᱠᱟᱱᱮᱠᱥᱚᱱ ᱠᱚ ᱧᱟᱢ ᱞᱮᱜᱼᱟ, ᱚᱱᱟ ᱜᱮᱥ ᱠᱟᱱᱮᱠᱥᱚᱱ ᱧᱟᱢ ᱠᱟᱛᱮ ᱩᱱᱠᱩ ᱢᱟ ᱟᱹᱰᱤ ᱱᱟᱯᱟᱭ ᱥᱟᱺᱦᱤᱡ ᱠᱚ 500 ᱴᱟᱠᱟ, 600 ᱴᱟᱠᱟ ᱛᱮᱠᱚ ᱯᱮᱨᱮᱡ ᱠᱟᱱ ᱛᱟᱦᱮᱸᱫ, ᱪᱮᱫᱟᱜ ᱥᱮ ᱚᱱᱟᱨᱮ ᱥᱟᱵᱥᱤᱰᱤ ᱧᱟᱢᱚᱜ ᱠᱟᱱ ᱛᱟᱦᱮᱱᱟ᱾ ᱢᱮᱱᱠᱷᱟᱱ ᱱᱚᱣᱟ ᱢᱩᱫᱽ ᱨᱮ ᱧᱮᱞᱚᱜ ᱠᱟᱱᱟ ᱡᱮ ᱱᱤᱛᱚᱜ ᱱᱟᱯᱟᱭ ᱥᱟᱺᱦᱤᱡ ᱛᱮ ᱥᱟᱵᱥᱤᱰᱤ ᱦᱚᱸ ᱵᱟᱠᱚ ᱧᱟᱢᱮᱫ ᱠᱟᱱᱟ, ᱥᱟᱶᱛᱮ ᱡᱟᱦᱟᱸ ᱜᱮᱥ ᱧᱟᱢ ᱠᱟᱛᱮ ᱡᱟᱦᱟᱸ ᱦᱮᱣᱟ ᱟᱠᱚ ᱠᱚ ᱧᱟᱢ ᱠᱟᱜ ᱠᱚᱣᱟ, ᱚᱱᱟ ᱦᱮᱣᱟ ᱱᱤᱛᱚᱜ ᱠᱚᱱᱴᱤᱱᱤᱭᱩ ᱢᱮᱱᱟᱜ ᱠᱟᱫᱟ᱾ ᱢᱤᱫᱴᱮᱱ ᱦᱚᱲ ᱡᱩᱫᱤ ᱱᱤᱡᱮᱨᱟᱜ ᱜᱷᱟᱨᱚᱸᱡᱽ ᱪᱟᱞᱟᱣ ᱞᱟᱹᱜᱤᱫ ᱛᱮ ᱫᱤᱱᱟᱹᱢ ᱡᱩᱫᱤ ᱥᱮᱨᱢᱟ ᱫᱚ ᱵᱟᱝ, ᱪᱟᱸᱫᱚ ᱯᱤᱪᱷᱩ ᱨᱮ ᱡᱩᱫᱤ 1000 ᱴᱟᱠᱟ ᱠᱟᱛᱮ ᱜᱮᱥ ᱨᱮ ᱡᱩᱫᱤ ᱠᱷᱚᱨᱪᱟᱭ ᱠᱷᱟᱱ, ᱪᱤᱠᱟᱛᱮ ᱱᱤᱡᱮᱨᱟᱜ ᱜᱷᱟᱨᱚᱸᱡᱽ ᱪᱟᱞᱟᱣᱟ? ᱪᱤᱠᱟᱛᱮ ᱥᱠᱩᱞ ᱠᱚᱞᱮᱡᱽ ᱨᱮ ᱯᱟᱲᱦᱟᱣ ᱦᱚᱪᱚ ᱠᱚᱣᱟᱭ ᱟᱠᱚᱨᱮᱱ ᱱᱤᱡᱮ ᱜᱷᱟᱨᱚᱸᱡᱽ ᱨᱮᱱ ᱜᱤᱫᱽᱨᱟᱹ ᱠᱚ? ᱱᱚᱣᱟ ᱠᱚ ᱵᱟᱵᱚᱫ ᱛᱮ ᱥᱟᱢᱤᱞ ᱥᱮᱫ ᱵᱚᱱ ᱜᱟᱞᱢᱟᱨᱟᱜᱼᱟ᱾ ᱤᱧ ᱥᱟᱶᱛᱮ ᱵᱟᱨᱭᱟ ᱜᱚᱜᱚ ᱦᱚᱲ ᱠᱤᱱ ᱡᱚᱯᱲᱟᱜᱼᱟ ᱟᱨ ᱟᱹᱠᱤᱱᱟᱜ ᱡᱟᱦᱟᱸ ᱫᱩᱠᱷᱮᱞ ᱠᱟᱛᱷᱟ ᱠᱟᱱᱟ, ᱱᱚᱣᱟ ᱠᱚ ᱵᱟᱵᱚᱫ ᱛᱮᱠᱤᱱ ᱞᱟᱹᱭᱟ᱾ ᱢᱮᱱᱠᱷᱟᱱ ᱚᱱᱟ ᱢᱟᱲᱟᱝ ᱨᱮ ᱢᱤᱫᱴᱟᱝ ᱨᱮᱛᱮᱫ ᱵᱚᱱ ᱧᱮᱞ ᱞᱮᱜᱮ᱾ ᱫᱤᱥᱚᱢ ᱨᱮ ᱢᱚᱦᱝᱜᱟᱭᱤ ᱢᱟ ᱵᱟᱹᱲᱛᱤ ᱪᱟᱞᱟᱜ ᱠᱟᱱᱟ᱾ ᱱᱚᱣᱟ ᱢᱚᱦᱝᱜᱟᱭᱤ ᱥᱟᱶ ᱥᱟᱶᱛᱮ ᱦᱚᱲ ᱠᱚᱣᱟᱜ ᱮᱴᱠᱮᱴᱚᱬᱮ ᱦᱚᱸ ᱵᱟᱹᱲᱛᱤ ᱪᱟᱞᱟᱜ ᱠᱟᱱᱟ᱾ ᱢᱮᱱ ᱜᱟᱱᱚᱜᱼᱟ ᱡᱮ ᱱᱤᱛᱚᱜ ᱫᱤᱥᱚᱢ ᱨᱮ ᱥᱩᱱᱩᱢ, ᱵᱩᱞᱩᱝ, ᱯᱮᱴᱨᱳᱞ, ᱰᱤᱡᱮᱞ, ᱫᱟᱹᱞ, ᱪᱟᱣᱞᱮ, ᱢᱚᱥᱞᱟ ᱟᱨᱦᱚᱸ ᱮᱢᱟᱱ ᱛᱮᱭᱟᱜ ᱠᱚᱣᱟᱜ ᱜᱚᱱᱚᱝ ᱵᱟᱹᱲᱛᱤ ᱤᱫᱤᱜ ᱠᱟᱱᱟ᱾ ᱡᱟᱦᱟᱸ ᱞᱮᱠᱟ ᱫᱤᱥᱚᱢ ᱨᱮ ᱜᱚᱱᱚᱝ ᱵᱟᱹᱲᱛᱤ ᱤᱫᱤᱜ ᱠᱟᱱᱟ, ᱚᱱᱠᱟ ᱜᱮ ᱫᱤᱥᱚᱢ ᱨᱮ ᱵᱮᱨᱳᱡᱽᱜᱟᱨᱤ ᱦᱚᱸ ᱵᱟᱹᱲᱛᱤ ᱤᱫᱤᱜ ᱠᱟᱱᱟ᱾ ᱱᱤᱛᱚᱜ ᱫᱤᱥᱚᱢ ᱨᱮᱭᱟᱜ ᱡᱟᱦᱟᱸ ᱦᱟᱞᱚᱛ ᱢᱮᱱᱟᱜ ᱟᱠᱟᱫᱟ, ᱨᱮᱸᱜᱮᱡ ᱫᱚᱠᱚ ᱟᱨᱦᱚᱸ ᱨᱮᱸᱜᱮᱡᱚᱜ ᱠᱟᱱᱟ ᱟᱨ ᱠᱤᱥᱟᱹᱬ ᱫᱚ ᱟᱨᱦᱚᱸ ᱠᱚ ᱠᱤᱥᱟᱹᱬ ᱤᱫᱤᱜ ᱠᱟᱱᱟ᱾ ᱢᱮᱱ ᱜᱟᱱᱚᱜᱼᱟ, ᱡᱟᱦᱟᱸ ᱞᱮᱠᱟᱱᱟᱜ ᱪᱤᱛᱟᱹᱨ ᱱᱤᱛᱚᱜ ᱫᱤᱥᱚᱢ ᱨᱮ ᱧᱮᱞᱚᱜ ᱠᱟᱱᱟ, ᱱᱚᱣᱟ ᱫᱤᱥᱚᱢ ᱨᱮᱭᱟᱜ ᱪᱤᱛᱟᱹᱨ ᱟᱹᱰᱤ ᱜᱮ ᱵᱟᱹᱲᱤᱡ ᱜᱮᱭᱟ᱾ ᱥᱟᱶ ᱥᱟᱶᱛᱮ ᱛᱤᱦᱤᱧ ᱟᱨᱦᱚᱸ ᱨᱮᱸᱜᱮᱡ ᱦᱚᱲ ᱠᱚ ᱞᱟᱹᱜᱤᱫ ᱛᱮ ᱢᱟᱨᱟᱝ ᱡᱷᱟᱴᱠᱟ ᱞᱟᱜᱟᱣ ᱮᱱᱟ, ᱪᱮᱫᱟᱜ ᱥᱮ ᱛᱤᱦᱤᱧ 14 ᱠᱮᱡᱤ LPG cylinder ᱨᱮ 50 ᱴᱟᱠᱟ ᱜᱚᱱᱚᱝ ᱵᱟᱹᱲᱛᱤᱭᱮᱱᱟ᱾ ᱫᱤᱥᱚᱢ ᱨᱮ ᱱᱚᱝᱠᱟ ᱜᱮ ᱜᱚᱱᱚᱝ ᱵᱟᱹᱲᱛᱤ ᱤᱫᱤᱜ ᱠᱟᱱ ᱠᱷᱟᱹᱛᱤᱨ ᱛᱮ ᱱᱤᱛᱚᱜ ᱨᱮᱸᱜᱮᱡ ᱚᱨᱮᱡ ᱜᱷᱟᱨᱚᱸᱡᱽ ᱨᱮᱱ ᱦᱚᱲ ᱠᱚᱣᱟᱜ ᱮᱴᱠᱮᱴᱚᱬᱮ ᱵᱟᱹᱲᱛᱤ ᱤᱫᱤᱜ ᱠᱟᱱᱟ, ᱪᱮᱫᱟᱜ ᱥᱮ ᱫᱤᱥᱚᱢ ᱨᱮ ᱱᱤᱛᱚᱜ ᱡᱟᱦᱟᱸ ᱛᱤᱱᱟᱹᱜ ᱜᱮ ᱨᱮᱸᱜᱮᱡ ᱚᱲᱟᱜ ᱢᱮᱱᱟᱜ ᱟᱠᱟᱫᱟ, ᱚᱱᱟ ᱠᱚᱨᱮ ᱱᱤᱛᱚᱜ ᱯᱨᱚᱫᱷᱟᱱ ᱢᱚᱱᱛᱨᱤ ᱠᱷᱚᱱᱟᱜ ᱯᱷᱨᱤ ᱜᱮᱥ ᱠᱟᱱᱮᱠᱥᱚᱱ ᱠᱚ ᱧᱟᱢ ᱟᱠᱟᱫᱟ᱾ ᱟᱨ ᱚᱱᱟ ᱯᱷᱨᱤ ᱜᱮᱥ ᱠᱟᱱᱮᱠᱥᱚᱱ ᱦᱚᱛᱮᱡ ᱛᱮ ᱟᱠᱚ ᱠᱚ ᱦᱮᱣᱟᱣ ᱠᱟᱱᱟ ᱠᱚ ᱡᱮ ᱫᱤᱱᱟᱹᱢ ᱜᱮᱥ ᱨᱮᱭᱟᱜ ᱥᱮᱸᱜᱮᱞ ᱛᱮ ᱫᱟᱠᱟ ᱤᱥᱤᱱ᱾ ᱚᱱᱟ ᱞᱟᱹᱜᱤᱫ ᱛᱮ ᱡᱩᱫᱤ ᱢᱮᱱ ᱜᱟᱱᱚᱜᱼᱟ ᱡᱮ ᱱᱤᱛᱚᱜ ᱡᱟᱦᱟᱸ ᱛᱤᱱᱟᱹᱜ ᱜᱮ ᱨᱮᱸᱜᱮᱡ ᱱᱟᱪᱟᱨ ᱦᱚᱲ ᱠᱚ ᱯᱷᱨᱤ ᱛᱮ ᱜᱮᱥ ᱠᱚ ᱧᱟᱢ ᱠᱟᱫ ᱛᱟᱦᱮᱱᱟ, ᱛᱤᱦᱤᱧ ᱩᱱᱠᱩ ᱜᱮ ᱱᱤᱛᱚᱜ ᱟᱨᱦᱚᱸ ᱡᱟᱹᱥᱛᱤ ᱠᱟᱛᱮ ᱠᱟᱹᱣᱰᱤ ᱞᱟᱜᱟᱣ ᱠᱚᱣᱟ᱾ ᱢᱮᱱ ᱜᱟᱱᱚᱜᱼᱟ ᱡᱮ ᱡᱟᱦᱟᱸ ᱜᱮᱥ 500 ᱴᱟᱠᱟ ᱛᱮ ᱧᱟᱢᱚᱜ ᱠᱟᱱ ᱛᱟᱦᱮᱱᱟ, ᱱᱤᱛᱚᱜ ᱚᱱᱟ ᱜᱮᱥ 1110 ᱴᱟᱠᱟ ᱮᱢᱚᱜ ᱦᱩᱭᱩᱜ ᱛᱟᱠᱚᱣᱟ᱾ ᱨᱮᱸᱜᱮᱡ ᱱᱟᱪᱟᱨ ᱜᱷᱟᱨᱚᱸᱡᱽ ᱚᱲᱟᱜ ᱨᱮᱱ ᱦᱚᱲ ᱪᱤᱠᱟᱛᱮ ᱪᱟᱸᱫᱚ ᱯᱤᱪᱷᱩ 1000 ᱴᱟᱠᱟ ᱞᱟᱹᱜᱤᱫ ᱛᱮ ᱜᱮᱥ ᱮ ᱠᱤᱨᱤᱧᱟ? ᱛᱤᱦᱤᱧ ᱡᱟᱦᱟᱸ LPG gas ᱨᱮ 50 ᱴᱟᱠᱟ ᱵᱟᱹᱲᱛᱤ ᱠᱟᱱᱟ, ᱱᱚᱣᱟ ᱤᱫᱤ ᱠᱟᱛᱮ ᱫᱤᱥᱚᱢ ᱨᱮᱱ ᱟᱹᱰᱤ ᱜᱟᱱ ᱦᱚᱲ ᱫᱩᱠ ᱠᱚ ᱥᱚᱫᱚᱨ ᱟᱠᱟᱫᱟ᱾ सिलेंडर ही नहीं, हर चीज की महंगाई इतनी हो गई है। जब से मोदी जी आए हैं, जब से हर चीज महंगा हो गया है। कौन सा चीज सस्ती है, ये मुझे कोई बताए। पहले इन्होंने बोला था कि सब अकाउंट खुलवा लो, आपका 15 लाख बैंक में आएगा। आप बता सकते हो किसके बैंक में आया 15 लाख? जब से मोदी जी आए, झूठ ही झूठ बोल रहा, दुनिया में महंगाई कर दिया, आदमी, गरीब आदमी मर रहा है। तो साहब जी, घर के में और इसके में क्या है? लोग घर में ले लेते हैं तो वो सही लगा लेते हैं, यहाँ खत्म हो जाता है, वहाँ लगा लेते हैं। सिलेंडर का रेट तो कम होना चाहिए। ᱦᱚᱲ ᱠᱚᱣᱟᱜ ᱞᱟᱹᱭ ᱡᱮ ᱱᱚᱣᱟ ᱡᱟᱦᱟᱸ ᱫᱤᱱᱟᱹᱢ ᱜᱮ ᱫᱤᱥᱚᱢ ᱨᱮ ᱢᱚᱦᱝᱜᱟᱭᱤ ᱵᱟᱹᱲᱛᱤ ᱤᱫᱤᱜ ᱠᱟᱱᱟ, ᱥᱟᱶ ᱥᱟᱶᱛᱮ LPG gas ᱨᱮᱭᱟᱜ ᱦᱚᱸ ᱜᱚᱱᱚᱝ ᱵᱟᱹᱲᱛᱤ ᱤᱫᱤᱜ ᱠᱟᱱᱟ, ᱮᱸᱰᱮᱠᱷᱟᱱ ᱪᱤᱠᱟᱛᱮ ᱟᱠᱚ ᱜᱷᱟᱨᱚᱸᱡᱽ ᱠᱚ ᱪᱟᱞᱟᱣᱟ? ये तो बहुत भारी असर पड़ रहा है गरीब जनता पर, क्योंकि अभी जो है 99% लोग जो है इसी गैस सिलेंडर पर आश्रित हैं और भारत का जो है, जिस गति से महंगाई बढ़ रही है, इस गति से गरीबों की जो है घर एक तरह से रोजगार धराशायी हो रही है। और वर्तमान समय में गरीब लोगों को हिंदुस्तान में जो है पनाह मिलना बंद हो रही है। अब पता नहीं किस कारण से। ᱱᱤᱛ ᱡᱟᱦᱟᱸ ᱫᱤᱥᱚᱢ ᱨᱮ LPG gas ᱨᱮᱭᱟᱜ ᱜᱚᱱᱚᱝ ᱵᱟᱹᱲᱛᱤ ᱤᱫᱤ ᱠᱟᱱᱟ, ᱱᱚᱣᱟ ᱠᱚ ᱤᱫᱤ ᱠᱟᱛᱮ ᱚᱯᱳᱡᱤᱥᱚᱱ ᱨᱮᱱ ᱟᱹᱜᱩᱣᱟᱹᱱ ᱠᱚ ᱞᱟᱹᱭ ᱠᱟᱜᱼᱟ ᱡᱮ ᱢᱳᱫᱤ ᱥᱚᱨᱠᱟᱨ ᱨᱮᱸᱜᱮᱡ ᱱᱟᱪᱟᱨ ᱦᱚᱲ ᱠᱚ ᱞᱟᱹᱜᱤᱫ ᱛᱮ ᱵᱟᱝ ᱠᱚ ᱵᱷᱟᱹᱵᱤᱭᱮᱫ ᱠᱟᱱᱟ᱾ बड़ी प्रखरता और मुखरता से महंगाई के मुद्दे को उठाने का काम मोदी जी ने किया था और एक बड़ा नारा उन्होंने दिया, "बहुत हुई महंगाई की मार।" और विडंबना देखिए कि मोदी जी के राज में उनकी नाक के तले आज जिस दिन महंगाई की मार नहीं पड़ती है, जिस दिन पेट्रोल, डीजल, CNG या LPG का दाम नहीं बढ़ता है, महंगाई के कारण जनता की कमर जिस दिन नहीं टूटती है, आश्चर्य उस दिन होता है। ऐसा ही एक नारा था चीन को लाल आंख दिखाने का। तो चीन तो भारत की सीमाओं में घुसपैठ कर चुका है, पुल बना रहा है, बंकर बना रहा है, सड़क बना रहा है। महंगाई के चलते अब टमाटर लाल आंख दिखा रहे हैं, लोगों की थाली से खाना छिनता जा रहा है। तो मुंह से निवाला, गैस से सिलेंडर, जेब से पैसा, वाहनों से डीजल और पेट्रोल, हाथों से नौकरी और रोजगार छीनने के बाद जनता के तो अच्छे दिन नहीं आए। अच्छा दिन, अच्छे दिन, ये भी नारा था। हाँ, वो जो भाषणों में मोदी जी मित्रों की बात करते हैं ना, मित्रों, उन उद्योगपति मित्रों के अच्छे दिन जरूर आ गए। ᱱᱚᱝᱠᱟ ᱜᱮ ᱫᱤᱥᱚᱢ ᱨᱮᱭᱟᱜ ᱢᱚᱦᱝᱜᱟᱭ ᱵᱟᱹᱲᱛᱤ ᱪᱟᱞᱟᱜ ᱠᱷᱟᱱ ᱦᱚᱲ ᱠᱚᱣᱟᱜ ᱡᱚᱢ ᱧᱩ ᱨᱮ ᱟᱹᱰᱤ ᱠᱚ ᱮᱴᱠᱮᱴᱚᱬᱮᱜᱼᱟ᱾ ᱛᱤᱦᱤᱧ ᱡᱟᱦᱟᱸ ᱥᱨᱤᱞᱚᱝᱠᱟ ᱨᱮᱭᱟᱜ ᱚᱵᱚᱥᱛᱷᱟ ᱢᱮᱱᱟᱜ ᱟᱠᱟᱫᱟ, ᱚᱱᱠᱟ ᱜᱮ ᱵᱷᱟᱨᱚᱛ ᱫᱤᱥᱚᱢ ᱨᱮᱭᱟᱜ ᱚᱵᱚᱥᱛᱷᱟ ᱦᱚᱸ ᱦᱩᱭ ᱫᱟᱲᱮᱭᱟᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱮᱠᱟᱞ, ᱡᱟᱦᱟᱸ ᱞᱮᱠᱟ ᱫᱤᱥᱚᱢ ᱨᱮᱭᱟᱜ ᱪᱤᱛᱟᱹᱨ ᱧᱮᱞ ᱧᱟᱢᱚᱜ ᱠᱟᱱᱟ, ᱢᱮᱱ ᱜᱟᱱᱚᱜᱼᱟ ᱡᱮ ᱱᱤᱛᱚᱜ ᱡᱟᱦᱟᱸ ᱛᱤᱱᱟᱹᱜ ᱜᱮ ᱠᱤᱥᱟᱹᱬ ᱦᱚᱲ ᱢᱮᱱᱟᱜ ᱠᱟᱜ ᱠᱚᱣᱟ, ᱩᱱᱠᱩ ᱟᱨᱦᱚᱸ ᱡᱟᱹᱥᱛᱤ ᱠᱚ ᱠᱤᱥᱟᱹᱬᱚᱜ ᱠᱟᱱᱟ, ᱟᱨ ᱡᱟᱦᱟᱸ ᱛᱤᱱᱟᱹᱜ ᱜᱮ ᱨᱮᱸᱜᱮᱡ ᱦᱚᱲ ᱢᱮᱱᱟᱜ ᱠᱟᱜ ᱠᱚᱣᱟ, ᱩᱱᱠᱩ ᱱᱤᱛᱚᱜ ᱟᱨᱦᱚᱸ ᱡᱟᱹᱥᱛᱤ ᱠᱚ ᱨᱮᱸᱜᱮᱡᱚᱜ ᱠᱟᱱᱟ᱾ ᱪᱮᱫᱟᱜ ᱱᱚᱝᱠᱟᱱᱟᱜ ᱚᱱᱦᱮᱲᱟ ᱪᱮᱫᱟᱜ ᱧᱮᱞ ᱧᱟᱢᱚᱜ ᱠᱟᱱᱟ? ᱪᱮᱫᱟᱜ ᱫᱤᱥᱚᱢ ᱨᱮ ᱱᱤᱛᱚᱜ ᱢᱮᱱ ᱜᱟᱱᱚᱜᱼᱟ ᱡᱮ ᱦᱚᱲ ᱱᱤᱡᱮᱨᱟᱜ ᱛᱷᱟᱹᱨᱤ ᱫᱟᱠᱟ ᱠᱷᱚᱱᱟᱜ ᱫᱟᱠᱟ ᱠᱚᱢᱚᱜ ᱠᱟᱱᱟ? ᱪᱮᱫᱟᱜ ᱱᱚᱝᱠᱟᱱᱟᱜ ᱪᱤᱛᱟᱹᱨ ᱪᱮᱫᱟᱜ ᱧᱮᱞ ᱧᱟᱢᱚᱜ ᱠᱟᱱᱟ? ᱢᱮᱱ ᱜᱟᱱᱚᱜᱼᱟ ᱡᱮ ᱛᱤᱦᱤᱧ ᱡᱩᱫᱤ ᱢᱮᱱ ᱞᱮᱠᱷᱟᱱ, ᱡᱩᱫᱤ ᱟᱛᱳ ᱴᱚᱴᱷᱟ ᱨᱮᱭᱟᱜ ᱠᱟᱛᱷᱟ ᱡᱩᱫᱤ ᱦᱩᱭᱩᱜ ᱠᱷᱟᱱ ᱫᱚ, ᱢᱤᱫᱴᱟᱝ ᱦᱚᱲ ᱡᱩᱫᱤ ᱵᱟᱡᱟᱨ ᱠᱟᱹᱢᱤ ᱪᱟᱞᱟᱜ ᱠᱟᱱᱟ, ᱵᱟᱡᱟᱨ ᱠᱟᱹᱢᱤ ᱠᱟᱛᱮ ᱡᱚᱠᱷᱚᱱ ᱚᱲᱟᱜ ᱛᱮ ᱨᱩᱣᱟᱹᱲ ᱠᱟᱱᱟᱭ, ᱱᱟᱯᱟᱭ ᱥᱟᱺᱦᱤᱡ ᱛᱮ ᱯᱟᱞᱮ ᱠᱷᱟᱱ ᱩᱱᱤ ᱠᱟᱹᱢᱤ ᱧᱟᱢ ᱫᱟᱭ ᱟᱨ ᱯᱟᱞᱮ ᱠᱷᱟᱱ ᱵᱟᱭ ᱧᱟᱢ ᱫᱟ᱾ ᱮᱱᱛᱮ ᱨᱮᱦᱚᱸ ᱚᱲᱟᱜ ᱦᱚᱲ ᱫᱚ ᱟᱥ ᱨᱮᱠᱚ ᱛᱟᱦᱮᱱ ᱠᱟᱱᱟ ᱡᱮ ᱤᱧ ᱵᱟᱵᱟ ᱠᱟᱹᱢᱤ ᱪᱟᱞᱟᱣ ᱠᱟᱱᱟᱭ, ᱛᱤᱦᱤᱧ ᱠᱟᱹᱢᱤ ᱠᱟᱛᱮ ᱦᱤᱡᱩᱜᱼᱟᱭ, ᱤᱱᱟᱹ ᱛᱟᱭᱚᱢ ᱩᱱᱤ ᱴᱟᱠᱟ ᱮᱢᱟ ᱞᱮᱭᱟ ᱟᱨ ᱡᱟᱦᱟᱸᱛᱮ ᱜᱷᱟᱨᱚᱸᱡᱽ ᱞᱮ ᱪᱟᱞᱟᱜᱼᱟ᱾ ᱚᱱᱠᱟᱱ ᱜᱷᱟᱨᱚᱸᱡᱽ ᱦᱚᱸ ᱱᱚᱣᱟ ᱫᱤᱥᱚᱢ ᱨᱮ ᱢᱮᱱᱟᱜ ᱟᱠᱟᱫᱟ, ᱡᱟᱦᱟᱸ ᱱᱚᱝᱠᱟᱱᱟᱜ ᱮᱴᱠᱮᱴᱚᱬᱮ ᱠᱚ ᱥᱟᱦᱟᱣ ᱮᱫᱟ᱾ ᱢᱮᱱ ᱜᱟᱱᱚᱜᱼᱟ, ᱛᱮᱦᱮᱧ ᱢᱟᱦᱜᱟᱭ ᱵᱟᱹᱲᱛᱤ ᱪᱟᱞᱟᱣᱱᱟ, ᱦᱚᱲ ᱠᱚᱣᱟᱜ ᱨᱳᱡᱽᱜᱟᱨ ᱦᱚᱸ ᱠᱚᱢ ᱪᱟᱞᱟᱣᱱᱟ, ᱥᱟᱶᱛᱮ ᱧᱮᱞᱚᱜ ᱠᱟᱱᱟ ᱡᱮ ᱱᱤᱛᱚᱜ ᱱᱤᱡᱮᱨᱟᱜ ᱡᱤᱭᱚᱱ ᱠᱷᱟᱸᱰᱟᱣ ᱞᱟᱹᱜᱤᱫ ᱛᱮ ᱦᱚᱲ ᱠᱚᱣᱟᱜ ᱟᱹᱰᱤ ᱜᱟᱱ ᱮᱴᱠᱮᱴᱚᱬᱮ ᱦᱩᱭᱩᱜ ᱠᱟᱱᱟ᱾ ᱱᱚᱣᱟ ᱠᱚ ᱵᱟᱵᱚᱛ ᱛᱮ ᱥᱟᱢᱤᱞᱟᱭ ᱥᱟᱹᱦᱤᱡ ᱵᱚᱱ ᱜᱟᱞᱢᱟᱨᱟᱜᱼᱟ, ᱚᱠᱟ ᱠᱚ ᱴᱚᱴᱷᱟ ᱨᱮ ᱪᱮᱫ ᱞᱮᱠᱟᱱᱟᱜ ᱮᱴᱠᱮᱴᱚᱬᱮ ᱦᱩᱭᱩᱜ ᱠᱟᱱᱟ ᱟᱨ ᱢᱮᱱ ᱜᱟᱱᱚᱜᱼᱟ ᱡᱮ ᱯᱟᱨᱚᱢᱮᱱ 10/2011 ᱨᱮ ᱪᱮᱫ ᱞᱮᱠᱟᱱᱟᱜ ᱜᱮᱥ ᱨᱮᱭᱟᱜ ᱯᱨᱟᱭᱤᱥ ᱛᱟᱦᱮᱸ ᱠᱟᱱᱟ, ᱚᱱᱟ ᱠᱚ ᱥᱟᱱᱟᱢ ᱥᱟᱢᱤᱞᱟᱭ ᱥᱟᱹᱦᱤᱡ ᱵᱚᱱ ᱵᱟᱲᱟᱭᱟ᱾ ᱢᱮᱱᱠᱷᱟᱱ ᱱᱤᱛᱚᱜ ᱦᱩᱭᱩᱜ ᱠᱟᱱᱟ ᱦᱩᱰᱤᱧ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ ᱡᱤᱨᱟᱹᱣ ᱛᱟᱭᱚᱢ ᱛᱮ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱮ ᱫᱤᱥᱚᱢ ᱨᱮ ᱱᱤᱛᱚᱜ ᱡᱟᱦᱟᱸ ᱞᱮᱠᱟ ᱢᱚᱦᱝᱜᱟᱭ ᱵᱟᱹᱲᱛᱤ ᱤᱫᱤᱜ ᱠᱟᱱᱟ, ᱱᱚᱣᱟᱛᱮ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ, ᱩᱱᱠᱩ ᱠᱚᱣᱟᱜ ᱮᱴᱠᱮᱴᱚᱬᱮ ᱵᱟᱹᱲᱛᱤ ᱤᱫᱤᱜ ᱠᱟᱱᱟ᱾ ᱪᱮᱫᱟᱜ ᱵᱟᱹᱲᱛᱤᱜ ᱠᱟᱱᱟ? ᱪᱮᱫ ᱞᱟᱹᱜᱤᱫ ᱵᱟᱹᱲᱛᱤᱜ ᱠᱟᱱᱟ? ᱪᱮᱫᱟᱜ ᱥᱮ ᱟᱠᱚ ᱱᱟᱯᱟᱭ ᱥᱟᱺᱦᱤᱡ ᱛᱮ ᱵᱟᱝ ᱨᱳᱡᱽᱜᱟᱨ ᱟᱨ ᱵᱟᱝ ᱟᱠᱚᱣᱟᱜ ᱱᱚᱣᱟ ᱢᱚᱦᱝᱜᱟᱭ ᱠᱷᱚᱱ ᱞᱟᱹᱲᱦᱟᱹᱭ ᱞᱟᱹᱜᱤᱫ ᱛᱮ ᱠᱟᱹᱣᱰᱤ ᱠᱚ ᱧᱟᱢ ᱮᱫᱟ᱾ ᱢᱮᱱ ᱜᱟᱱᱚᱜᱼᱟ, ᱱᱚᱝᱠᱟᱱᱟᱜ ᱡᱟᱦᱟᱸ ᱛᱤᱱᱟᱹᱜ ᱮᱴᱠᱮᱴᱚᱬᱮ ᱦᱩᱭᱩᱜ ᱠᱟᱱᱟ, ᱢᱤᱫᱴᱟᱝ ᱢᱤᱰᱤᱞ ᱯᱷᱮᱢᱤᱞᱤ, ᱢᱤᱰᱤᱞ ᱠᱞᱟᱥ ᱯᱷᱮᱢᱤᱞᱤ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ, ᱥᱟᱶᱛᱮ ᱡᱟᱦᱟᱸ ᱛᱤᱱᱟᱹᱜ ᱜᱮ ᱨᱮᱸᱜᱮᱡ ᱱᱟᱪᱟᱨ ᱦᱚᱲ ᱢᱮᱱᱟᱜ ᱟᱠᱟᱫ ᱠᱚᱣᱟ, ᱱᱚᱝᱠᱟᱱᱟᱜ ᱫᱤᱱᱟᱹᱢ ᱟᱠᱚ ᱠᱚ ᱯᱷᱮᱥᱮᱫ ᱠᱟᱱᱟ᱾ ᱛᱮᱦᱮᱧ ᱢᱮᱱ ᱜᱟᱱᱚᱜᱼᱟ, ᱛᱮᱦᱮᱧ ᱡᱩᱫᱤ ᱡᱟᱦᱟᱸᱭ 200 ᱴᱟᱠᱟ ᱨᱳᱡᱮ ᱤᱱᱠᱟᱢᱮᱫ ᱠᱟᱱᱟᱭ, ᱩᱱᱤ ᱦᱚᱸ ᱱᱟᱯᱟᱭ ᱥᱟᱺᱦᱤᱡ ᱛᱮ ᱱᱤᱡᱮᱨᱟᱜ ᱜᱷᱟᱨᱚᱸᱡᱽ ᱵᱟᱝ ᱪᱟᱞᱟᱣ ᱫᱟᱲᱮᱭᱟᱜ ᱠᱟᱱᱟ᱾ ᱪᱮᱫᱟᱜ ᱥᱮ ᱨᱳᱡᱮ ᱩᱱᱤ ᱤᱱᱠᱟᱢ ᱵᱟᱭ ᱧᱟᱢᱮᱫ ᱠᱟᱱᱟ, ᱨᱳᱡᱮ ᱩᱱᱤ ᱵᱟᱡᱟᱨ ᱠᱟᱹᱢᱤ ᱵᱟᱭ ᱪᱟᱞᱟᱣ ᱫᱟᱲᱮᱭᱟᱜ ᱠᱟᱱᱟ᱾ ᱪᱮᱫᱟᱜ ᱥᱮ ᱵᱟᱡᱟᱨ ᱨᱮ ᱚᱱᱠᱟᱱᱟᱜ ᱠᱟᱹᱢᱤ ᱜᱮ ᱵᱟᱹᱱᱩᱜ ᱠᱟᱫᱟ, ᱡᱟᱦᱟᱸ ᱠᱷᱟᱹᱛᱤᱨ ᱛᱮ ᱟᱭᱟᱜ ᱱᱤᱡᱮᱨᱟᱜ ᱜᱷᱟᱨᱚᱸᱡᱽ ᱱᱟᱯᱟᱭ ᱥᱟᱺᱦᱤᱡ ᱛᱮ ᱪᱟᱞᱟᱣᱟᱭ᱾ ᱱᱚᱣᱟ ᱠᱚ ᱵᱟᱵᱚᱛ ᱛᱮᱜᱮ ᱤᱧ ᱥᱟᱶᱛᱮ ᱱᱤᱛᱚᱜ ᱡᱟᱢᱥᱮᱫᱽᱯᱩᱨ ᱠᱷᱚᱱᱟᱜ ᱡᱚᱯᱲᱟᱣ ᱢᱮᱱᱟᱭ ᱠᱟᱫᱮᱭᱟ ᱢᱮᱰᱟᱢ, ᱟᱨ ᱩᱱᱤ ᱥᱟᱶ ᱵᱚᱱ ᱥᱚᱨᱟᱥᱚᱨᱤ ᱵᱚᱱ ᱜᱟᱞᱢᱟᱨᱟᱜᱼᱟ ᱡᱮ ᱱᱚᱣᱟ ᱠᱚ ᱮᱴᱠᱮᱴᱚᱬᱮ ᱠᱷᱚᱱ ᱪᱮᱫ ᱞᱮᱠᱟᱛᱮ ᱫᱤᱥᱚᱢ ᱦᱚᱲ ᱠᱚ ᱵᱟᱧᱪᱟᱜᱼᱟ ᱟᱨ ᱪᱮᱫ ᱱᱚᱣᱟ ᱨᱮᱭᱟᱜ ᱚᱡᱮ ᱠᱟᱱᱟ᱾ ᱜᱚᱰᱮᱱᱟ ᱢᱮᱰᱟᱢ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ᱾ ᱡᱚᱦᱟᱨ᱾ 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 ᱢᱮᱰᱟᱢ, ᱟᱢ ᱢᱟ ᱢᱤᱫᱴᱟᱝ ᱜᱚᱜᱚ ᱦᱚᱲ ᱠᱟᱱᱟᱢ, ᱛᱚ ᱱᱤᱛᱚᱜ ᱡᱩᱫᱤ ᱢᱮᱱ ᱜᱟᱱᱚᱜᱼᱟ ᱡᱮ ᱢᱤᱫᱴᱟᱝ ᱫᱟᱠᱟ ᱩᱛᱩ ᱤᱥᱤᱱ ᱞᱟᱹᱜᱤᱫ ᱛᱮ ᱱᱤᱛᱚᱜ ᱡᱟᱦᱟᱸ ᱞᱮᱠᱟᱱᱟᱜ ᱡᱩᱫᱤ ᱢᱤᱫᱴᱟᱝ ᱩᱡᱽᱡᱚᱞᱟ ᱠᱟᱱᱮᱠᱥᱚᱱ ᱡᱟᱦᱟᱸ ᱠᱚ ᱮᱢ ᱠᱟᱜ ᱠᱚᱣᱟ ᱠᱚ, ᱱᱤᱛᱚᱜ ᱚᱱᱟ ᱨᱮᱭᱟᱜ ᱡᱟᱦᱟᱸ ᱜᱮᱥ, ᱯᱷᱨᱤ ᱜᱮᱥ ᱨᱮᱭᱟᱜ ᱡᱟᱦᱟᱸ ᱠᱟᱱᱮᱠᱥᱚᱱ ᱠᱚ ᱧᱟᱢ ᱠᱟᱫᱟ, ᱦᱚᱲ ᱠᱚ ᱵᱮᱵᱷᱟᱨᱮᱫ ᱠᱟᱱᱟ, ᱢᱮᱱᱠᱷᱟᱱ ᱟᱪᱚᱠᱟ ᱱᱚᱝᱠᱟ ᱜᱮᱥ ᱨᱮᱭᱟᱜ ᱫᱟᱢ ᱵᱟᱹᱲᱛᱤ ᱤᱫᱤᱭᱮᱱᱟ, ᱛᱚ ᱩᱱᱠᱩ ᱜᱚᱜᱚ ᱦᱚᱲ ᱴᱷᱮᱱ ᱛᱤᱱᱟᱹᱜ ᱜᱟᱱ ᱵᱟᱹᱲᱤᱡ ᱮᱥᱮᱨ ᱯᱟᱲᱟᱣ ᱫᱟᱲᱮᱭᱟᱜᱼᱟ? ᱱᱚᱣᱟ ᱥᱚᱨᱠᱟᱨ ᱯᱟᱦᱴᱟ ᱠᱷᱚᱱ ᱛᱮ ᱡᱟᱦᱟᱸ ᱠᱟᱱᱟ, ᱱᱚᱣᱟ ᱫᱚ ᱵᱮᱥ ᱜᱮ ᱛᱟᱦᱮᱸ ᱞᱮᱱᱟ᱾ ᱮᱦᱚᱵ ᱨᱮᱢᱟ ᱡᱚᱛᱚ ᱡᱟᱦᱟᱸ ᱛᱤᱱᱟᱹᱜ ᱢᱚᱦᱤᱞᱟ ᱠᱚ ᱛᱟᱦᱮᱸ ᱞᱮᱱᱟ, ᱩᱱᱠᱩ ᱦᱚᱦᱚ ᱠᱟᱛᱮ ᱱᱚᱣᱟ ᱜᱮᱥ ᱨᱮᱱᱟᱜ ᱥᱩᱵᱤᱫᱷᱟ ᱠᱚ ᱮᱢ ᱞᱮᱫ ᱠᱚᱣᱟ᱾ ᱟᱨ ᱱᱚᱣᱟ ᱵᱚᱨᱛᱚᱢᱟᱱ ᱥᱚᱢᱚᱭ ᱨᱮᱫᱚ ᱵᱚᱱ ᱧᱮᱞᱮᱜᱼᱟ, ᱡᱟᱦᱟᱸ ᱞᱮᱠᱟ ᱜᱮᱥ ᱨᱮᱱᱟᱜ ᱫᱟᱢ ᱵᱟᱹᱲᱛᱤ ᱤᱫᱤᱜ ᱠᱟᱱᱟ, ᱟᱫᱚ ᱱᱚᱣᱟ ᱢᱟᱫᱷᱭᱚᱢ ᱯᱚᱨᱤᱵᱟᱨ ᱟᱨ ᱡᱟᱦᱟᱸᱭ ᱨᱮᱸᱜᱮᱡ ᱦᱚᱲ ᱠᱚ ᱢᱮᱱᱟᱜ ᱠᱚᱣᱟ, ᱱᱩᱠᱩ ᱫᱚ ᱟᱹᱰᱤ ᱠᱚ ᱠᱚᱥᱴᱚᱜ ᱠᱟᱱᱟ᱾ ᱟᱨ ᱱᱤᱛᱚᱜ ᱡᱟᱹᱯᱩᱫ ᱫᱤᱱ ᱫᱚ ᱟᱨᱦᱚᱸ ᱟᱹᱰᱤ ᱜᱮ ᱢᱩᱥᱠᱤᱞᱚᱜ ᱠᱟᱱᱟ᱾ ᱪᱮᱫᱟᱜ ᱵᱟᱹᱠᱤ ᱫᱤᱱ ᱢᱟ ᱱᱩᱠᱩ ᱥᱟᱦᱟᱱ ᱛᱮ ᱡᱟᱦᱟᱸ ᱞᱮᱠᱟᱛᱮ ᱨᱮᱦᱚᱸ ᱠᱚ ᱫᱟᱠᱟ ᱩᱛᱩ ᱠᱚ ᱤᱥᱤᱱᱮᱫ ᱜᱮᱭᱟ᱾ ᱟᱫᱚ ᱱᱚᱝᱠᱟ ᱡᱟᱹᱯᱩᱫ ᱫᱤᱱ ᱫᱚ ᱟᱹᱰᱤ ᱢᱩᱥᱠᱤᱞ ᱜᱮᱭᱟ, ᱱᱚᱣᱟ ᱦᱚᱸ ᱵᱟᱭ ᱧᱟᱢᱚᱜ ᱠᱟᱱᱟ᱾ ᱟᱨ ᱜᱮᱥ ᱨᱮᱱᱟᱜ ᱫᱟᱢ ᱡᱟᱦᱟᱸ ᱞᱮᱠᱟᱛᱮ ᱵᱟᱹᱲᱛᱤ ᱤᱫᱤᱜ ᱠᱟᱱᱟ, ᱟᱫᱚ ᱱᱤᱛᱚᱜ ᱡᱟᱦᱟᱸᱭ ᱦᱟᱛᱟᱣ ᱟᱠᱟᱫ ᱩᱱᱤ ᱦᱚᱸ ᱩᱭᱦᱟᱹᱨᱮᱜᱼᱟᱭ ᱡᱮ ᱵᱟᱝ, ᱡᱩᱫᱤ ᱥᱚᱨᱠᱟᱨ ᱱᱚᱣᱟ ᱵᱟᱭ ᱮᱢ ᱠᱷᱚᱱ ᱵᱚᱱᱟ, ᱮᱱᱠᱷᱟᱱ ᱫᱚ ᱟᱹᱰᱤ ᱵᱮᱥ ᱮᱱᱟ᱾ ᱚᱱᱟ ᱵᱚᱫᱚᱞ ᱡᱟᱦᱟᱱ ᱮᱴᱟᱜ ᱵᱮᱵᱚᱥᱛᱷᱟ ᱜᱮᱠᱚ ᱮᱢᱟᱜ ᱵᱚ ᱠᱷᱟᱱ ᱫᱚ ᱟᱹᱰᱤ ᱵᱮᱥ ᱛᱟᱦᱮᱸᱱᱟ ᱦᱩᱱᱟᱹᱝ᱾ ᱪᱮᱫᱟᱜ ᱱᱤᱛᱚᱜ ᱡᱩᱫᱤ ᱱᱚᱣᱟ ᱜᱮᱥ ᱨᱮᱜᱮ ᱩᱱᱤ ᱟᱭᱟᱜ ᱟᱢᱫᱟᱱᱤ ᱮᱢᱟᱭ, ᱟᱫᱚ ᱮᱴᱟᱜ ᱠᱟᱹᱢᱤ ᱫᱚ ᱪᱮᱫ ᱞᱮᱠᱟ ᱠᱟᱹᱢᱤ ᱫᱟᱲᱮᱭᱟᱜᱼᱟᱭ? ᱩᱱᱤᱭᱟᱜ ᱵᱟᱡᱮᱴ ᱜᱮ ᱡᱚᱛᱚ ᱜᱟᱲᱵᱟᱲᱟᱜ ᱠᱟᱱᱟ᱾ ᱟᱫᱚ ᱤᱧᱟᱹᱜ ᱩᱭᱦᱟᱹᱨ ᱫᱚ ᱥᱚᱨᱠᱟᱨ ᱯᱟᱦᱴᱟ ᱠᱷᱚᱱ ᱱᱚᱣᱟ ᱜᱮ ᱢᱮᱱᱟᱜᱼᱟ ᱡᱮ ᱡᱟᱦᱟᱸ ᱱᱚᱣᱟ ᱜᱮᱥ ᱨᱮᱱᱟᱜ ᱫᱟᱢ ᱫᱤᱱ ᱵᱟ ᱫᱤᱱ ᱵᱟᱹᱲᱛᱤ ᱤᱫᱤᱜ ᱠᱟᱱᱟ, ᱚᱱᱟ ᱨᱮᱱᱟᱜ ᱩᱯᱟᱭ ᱢᱮ᱾ ᱟᱨ ᱮᱴᱟᱜ ᱡᱟᱦᱟᱸ ᱥᱟᱢᱟᱱ ᱢᱮᱱᱟᱜᱼᱟ, ᱚᱱᱟ ᱨᱮᱱᱟᱜ ᱫᱟᱢ ᱜᱷᱟᱴᱟᱣ ᱠᱟᱛᱮ ᱱᱚᱣᱟ ᱜᱮᱥ ᱨᱮᱱᱟᱜ ᱫᱟᱢ ᱠᱟᱹᱴᱤᱡ ᱜᱷᱟᱴᱟᱣ ᱤᱫᱤ ᱢᱟᱭ᱾ ᱪᱮᱫᱟᱜ ᱡᱟᱦᱟᱸ ᱞᱮᱠᱟᱛᱮ ᱱᱚᱣᱟ ᱥᱩᱵᱤᱫᱷᱟ ᱮᱢ ᱟᱠᱟᱱᱟ ᱟᱨ ᱱᱚᱣᱟᱛᱮ ᱯᱚᱨᱤᱵᱟᱨ ᱨᱮ ᱢᱚᱦᱤᱞᱟ ᱠᱚ ᱞᱟᱹᱜᱤᱫ ᱟᱹᱰᱤ ᱥᱩᱵᱤᱫᱷᱟ ᱜᱮ ᱱᱚᱣᱟ ᱫᱚ ᱛᱟᱦᱮᱸ ᱞᱮᱱᱟ᱾ ᱟᱫᱚ ᱱᱚᱣᱟ ᱫᱟᱢ ᱵᱟᱹᱲᱛᱤ ᱛᱮᱜᱮ ᱠᱟᱹᱴᱤᱡ ᱥᱚᱢᱚᱥᱥᱟ ᱦᱮᱡ ᱟᱠᱟᱱᱟ᱾ ᱟᱨ ᱡᱩᱫᱤ ᱱᱩᱠᱩ ᱱᱚᱣᱟ ᱵᱮᱵᱚᱥᱛᱷᱟ ᱛᱮᱜᱮ ᱠᱚ ᱚᱲᱟᱜ ᱨᱮ ᱫᱟᱠᱟ ᱩᱛᱩ ᱠᱚ ᱤᱥᱤᱱᱟ, ᱟᱫᱚ ᱱᱚᱣᱟ ᱛᱮᱢᱟ ᱩᱱᱠᱩᱣᱟᱜ ᱵᱟᱡᱮᱴ ᱜᱮ ᱜᱟᱲᱵᱟᱲᱟᱜ ᱠᱟᱱᱟ᱾ तो मेरा कहने का मतलब यही है कि सरकार ने जो व्यवस्था हम महिलाओं को दी है, वो काफी सराहनीय रहा था, पर अब चिंतनीय विषय यह है कि दिन ब दिन गैस के दाम में बढ़ोतरी होने से जो मध्यम वर्गीय वर्ग है, इन्हें काफी दिक्कतों का सामना करना पड़ रहा है। यदि वे गैस की ओर अपना ध्यान देते हैं, तो दूसरे कामों में या दूसरे जो भी कार्य हैं, विशेष कार्य हैं, उनको कर नहीं पा रहे हैं। अतः सरकार से गुजारिश मेरी यही है कि जितनी जल्दी हो वो गैस के दामों में कमी करें और महिलाओं को जिस तरह शुरुआत में जो खुशी थी, खुशी की लहर थी, वो खुशियां दिखने पाएं। यदि उनके चूल्हे ही नहीं जलेंगे तो वो किस तरह से अपने परिवार को आगे बढ़ाने पाएंगे? और हम सभी देख रहे हैं दिन ब दिन, और वो भी थोड़ी बहुत नहीं, उसमें काफी ज्यादा बढ़ोतरी होने से जिनके पास सिलेंडर भी है, उज्ज्वला योजना के तहत जो सिलेंडर दिए गए थे वो जैसे के तैसे पड़े हुए हैं। तो इसका उपयोग, सही मायने में इसका उपयोग होना चाहिए। और हम सभी ये भी देखते हैं कि जिस तरह से हमारे गांव घरों में जिन्हें ये दी गई हैं, वो इन्हें कहीं एक कोने में रख दिए हैं। तो हमें सरकार से यही आशा है कि वो जिस उद्देश्य के लिए परिवार में या महिलाओं को उत्साहित करने के लिए उज्ज्वला गैस की योजना चलाई थी, उसे फिर से किस तरह महिलाएं कम दाम में लेकर के उसको पुनः अपने परिवार में उसे इम्प्लीमेंट कर पाएं। सरकार से गुजारिश रहेगी कि जितनी जल्दी हो पाए वो इस पे पहल करें और हम सभी महिलाओं को, बहनों को इस समस्या से निजात दिलाने का प्रयास करें। बिल्कुल सही बात आपने कही। विशेषकर बरसात की जी, बिल्कुल। जी, मैडम, विशेषकर ये बरसात के मौसम में काफी कठिनाइयों का सामना करना पड़ता है। बाकी समय में तो चलो, गैस अगर नहीं मिल रहा है तो वो लकड़ी में या किसी भी दूसरे माध्यम से वे घर के चूल्हा चौके का काम कर लेती है, बच्चों को, परिवार को, अपने पति को खाना खिला पाती है। पर अभी बरसात के समय में वो भी संभव नहीं हो पाता है। और जैसे हम सभी देखते हैं, हमारे गांव घरों में पहले, पूर्व में जब उज्ज्वला योजना नहीं थी, तो महिलाएं घरों में चूल्हे, लकड़ी के चूल्हे जला करके भोजन तैयार कर अपने परिवार को खुशहाल रखती थी। पर अब समस्या ये है कि यदि सिलेंडर भी है, तो वो सिलेंडर में गैस नहीं भर पा रही है। तो सरकार को ये सोचने की जरूरत है कि किस तरह इसके दाम में या तो कमी लाया जाए और फिर से इस उज्ज्वला योजना को सुचारू रूप से संचालित करते हुए बहनों के जीवन में या परिवार में महिलाओं के लिए एक बेहतर कार्य को आगे करने पाए। ᱵᱤᱞᱠᱩᱞ ᱥᱟᱹᱦᱤ ᱵᱟᱛ, ᱟᱹᱰᱤ ᱟᱹᱰᱤ ᱱᱟᱯᱟᱭ ᱠᱟᱛᱷᱟ ᱠᱟᱱ ᱜᱮᱭᱟ᱾ ᱡᱟᱦᱟᱸ ᱞᱮᱠᱟ ᱧᱮᱞ ᱧᱟᱢᱚᱜ ᱠᱟᱱᱟ ᱡᱮ ᱱᱚᱝᱠᱟᱱᱟᱜ ᱮᱴᱠᱮᱴᱚᱬᱮ ᱦᱩᱭᱩᱜ ᱠᱟᱱ ᱛᱟᱠᱚᱣᱟ, ᱱᱚᱣᱟ ᱡᱟᱦᱟᱸ ᱮᱴᱠᱮᱴᱚᱬᱮ ᱢᱮᱱᱟᱜ ᱟᱠᱟᱫᱟ, ᱚᱱᱟ ᱠᱚ ᱮᱴᱠᱮᱴᱚᱬᱮ ᱮᱠᱟᱞ ᱜᱮ ᱥᱟᱦᱟᱣ ᱞᱟᱹᱠᱛᱤ ᱠᱟᱱᱟ᱾ ᱤᱧ ᱡᱩᱫᱤᱧ ᱢᱮᱱ ᱠᱷᱟᱱ ᱡᱮ ᱱᱤᱛᱚᱜ ᱡᱟᱦᱟᱸ ᱛᱤᱱᱟᱹᱜ ᱡᱩᱫᱤ 2011 ᱠᱷᱚᱱ 2022 ᱦᱟᱹᱵᱤᱡ ᱡᱩᱫᱤ ᱱᱤᱛᱚᱜ ᱡᱩᱫᱤ ᱢᱤᱫᱴᱮᱱ ᱨᱮᱴ ᱵᱚᱱ ᱧᱮᱞ ᱞᱮᱠᱷᱟᱱ ᱛᱤᱱᱟᱹᱜ ᱜᱟᱱ ᱵᱟᱹᱲᱛᱤ ᱦᱩᱭ ᱠᱟᱱᱟ ᱚᱱᱟ ᱡᱟᱦᱟᱸ LPG gas ᱨᱮ, ᱚᱱᱟ ᱨᱮᱭᱟᱜ ᱢᱤᱫ ᱱᱚᱡᱚᱨ ᱵᱚᱱ ᱫᱚᱦᱚᱭᱟ᱾ ᱰᱤᱯᱷᱤᱥᱮᱱ ᱞᱮᱱᱟ, ᱧᱮᱞᱟᱵᱚᱱ ᱛᱤᱱᱟᱹᱜ ᱜᱟᱱ ᱮᱴᱠᱮᱴᱚᱬᱮ ᱦᱩᱭ ᱠᱟᱱᱟ, ᱛᱤᱱᱟᱹᱜ ᱜᱟᱱ ᱵᱟᱹᱲᱛᱤ ᱠᱟᱱᱟ, ᱛᱤᱱᱟᱹᱜ ᱠᱚᱢ ᱠᱟᱱᱟ, ᱥᱟᱱᱟᱢ ᱥᱟᱢᱮᱞᱟᱭ ᱥᱟᱹᱦᱤᱡ ᱵᱚᱱ ᱧᱮᱞᱟ᱾ 2011 ᱠᱷᱚᱱ ᱡᱚᱠᱷᱚᱱ ᱢᱳᱫᱤ ᱥᱚᱨᱠᱟᱨ ᱵᱟᱭ ᱛᱟᱦᱮᱸ ᱠᱟᱱᱟ, ᱩᱱ ᱚᱠᱛᱚ ᱠᱷᱚᱱ ᱧᱮᱞᱟᱵᱚᱱ 2011 ᱨᱮ ᱡᱟᱦᱟᱸ ᱞᱮᱠᱟ ᱛᱟᱦᱮᱸ ᱠᱟᱱᱟ 710 ᱴᱟᱠᱟ, ᱥᱟᱵᱥᱤᱰᱤ ᱛᱟᱦᱮᱸ ᱠᱟᱱᱟ 399 ᱴᱟᱠᱟ᱾ ᱟᱨ ᱵᱚᱱ ᱧᱮᱞ ᱠᱷᱟᱱ ᱫᱚ 999 ᱴᱟᱠᱟ ᱛᱟᱦᱮᱸ ᱠᱟᱱᱟ᱾ 2012 ᱨᱮ 410 ᱴᱟᱠᱟ ᱥᱟᱵᱥᱤᱰᱤ ᱛᱟᱦᱮᱸ ᱠᱟᱱᱟ᱾ ᱥᱟᱵᱥᱤᱰᱤ ᱩᱱᱠᱩ ᱞᱟᱹᱜᱤᱫ ᱡᱟᱦᱟᱸ ᱠᱚ ᱥᱟᱵᱥᱤᱰᱤ ᱠᱚ ᱧᱟᱢ ᱟᱠᱟᱫ, 1021 ᱴᱟᱠᱟ ᱛᱟᱦᱮᱸ ᱠᱟᱱᱟ, ᱤᱱᱟᱹ ᱥᱟᱵᱥᱤᱰᱤ ᱛᱟᱦᱮᱸ ᱠᱟᱱᱟ 410 ᱴᱟᱠᱟ, 2013 ᱨᱮᱭᱟᱜ ᱡᱟᱦᱟᱸ ᱵᱟᱲᱟᱭ ᱠᱟᱱᱟ᱾ ᱤᱱᱟᱹ ᱛᱟᱭᱚᱢ 2014 ᱨᱮ 1241 ᱴᱟᱠᱟ, ᱥᱟᱵᱥᱤᱰᱤ ᱛᱟᱦᱮᱸ ᱠᱟᱱᱟ 414 ᱴᱟᱠᱟ᱾ 2015 ᱵᱚᱱ ᱧᱮᱞ ᱠᱷᱟᱱ 600 ᱴᱟᱠᱟ ᱥᱟᱵᱥᱤᱰᱤ ᱡᱟᱦᱟᱸ ᱛᱟᱦᱮᱸ ᱠᱟᱱᱟ, ᱡᱟᱦᱟᱸ ᱨᱮᱸᱜᱮᱡ ᱱᱟᱪᱟᱨ ᱦᱚᱲ ᱠᱚ ᱞᱟᱹᱜᱤᱫ ᱛᱮ 452 ᱴᱟᱠᱟ᱾ ᱤᱱᱟᱹ ᱛᱟᱭᱚᱢ ᱵᱚᱱ ᱧᱮᱞ ᱠᱷᱟᱱ ᱫᱚ ᱡᱟᱦᱟᱸ ᱞᱮᱠᱟ ᱵᱚᱱ ᱧᱮᱞᱟ 2016 ᱨᱮ 584 ᱴᱟᱠᱟ, ᱤᱱᱟᱹ ᱛᱟᱭᱚᱢ ᱥᱟᱵᱥᱤᱰᱤ ᱧᱟᱢ ᱠᱟᱱᱟ 432.17 ᱯᱚᱭᱥᱟ, ᱡᱟᱦᱟᱸ ᱵᱚᱱ ᱧᱮᱞ ᱫᱟᱲᱮᱭᱟᱜ ᱠᱟᱱᱟ᱾ ᱤᱱᱟᱹ ᱛᱟᱭᱚᱢ ᱥᱟᱵᱥᱤᱰᱤ ᱡᱩᱫᱤ ᱵᱚᱱ ᱧᱮᱞ ᱠᱷᱟᱱ ᱫᱚ 747 ᱡᱟᱦᱟᱸ ᱛᱟᱦᱮᱸ ᱠᱟᱱᱟ᱾ ᱤᱱᱟᱹ ᱛᱟᱭᱚᱢ ᱵᱚᱱ ᱧᱮᱞ ᱠᱷᱟᱱ ᱫᱚ 2018 ᱨᱮ ᱡᱟᱦᱟᱸ ᱞᱮᱠᱟ ᱛᱟᱦᱮᱸ ᱠᱟᱱᱟ 809 ᱴᱟᱠᱟ 50 ᱯᱚᱭᱥᱟ ᱛᱟᱦᱮᱸ ᱠᱟᱱᱟ, ᱤᱱᱟᱹ 500 ᱴᱟᱠᱟ ᱥᱟᱵᱥᱤᱰᱤ ᱛᱟᱦᱮᱸ ᱠᱟᱱᱟ᱾ ᱤᱱᱟᱹ ᱛᱟᱭᱚᱢ ᱵᱚᱱ ᱧᱮᱞ ᱠᱷᱟᱱ 2019 ᱨᱮ 695 ᱴᱟᱠᱟ ᱛᱟᱦᱮᱸ ᱠᱟᱱᱟ, 495 ᱴᱟᱠᱟ ᱨᱮᱭᱟᱜ ᱡᱟᱦᱟᱸ ᱥᱟᱵᱥᱤᱰᱤ ᱛᱟᱦᱮᱸ ᱠᱟᱱᱟ ᱨᱮᱸᱜᱮᱡ ᱱᱟᱪᱟᱨ ᱦᱚᱲ ᱠᱚ ᱞᱟᱹᱜᱤᱫ ᱛᱮ᱾ ᱤᱱᱟᱹ ᱵᱚᱱ ᱜᱟᱞᱢᱟᱨᱟᱜ ᱠᱟᱱᱟ 2020 ᱨᱮ 594 ᱴᱟᱠᱟ, ᱤᱱᱟᱹ ᱨᱮ ᱥᱟᱵᱥᱤᱰᱤ ᱵᱟᱹᱱᱩᱜ ᱟᱠᱟᱫᱟ, ᱮᱱ ᱦᱤᱞᱳᱜ ᱠᱷᱚᱱ ᱥᱟᱵᱥᱤᱰᱤ ᱵᱚᱱᱫ ᱠᱟᱱᱟ᱾ ᱢᱮᱱ ᱜᱟᱱᱚᱜᱼᱟ ᱡᱮ 700 ᱴᱟᱠᱟ ᱦᱩᱭ, 729 ᱴᱟᱠᱟ, ᱡᱟᱦᱟᱸ 19 ᱴᱟᱠᱟ ᱦᱩᱭ ᱠᱟᱱᱟ 2021 ᱨᱮ᱾ ᱤᱱᱟᱹ ᱛᱟᱭᱚᱢ 2022 ᱨᱮ ᱱᱤᱛᱚᱜ ᱨᱮᱭᱟᱜ ᱡᱟᱦᱟᱸ ᱨᱮᱴ ᱵᱚᱱ ᱧᱮᱞ ᱠᱷᱟᱱ, ᱡᱷᱟᱲᱠᱷᱚᱸᱰ ᱨᱮᱭᱟᱜ ᱱᱤᱛᱚᱜ ᱵᱚᱱ ᱧᱮᱞ ᱠᱷᱟᱱ ᱫᱚ 1110 ᱴᱟᱠᱟ, ᱱᱚᱝᱠᱟᱱᱟᱜ ᱨᱮᱴ ᱱᱩᱱᱟᱹᱜ ᱵᱟᱹᱲᱛᱤ ᱪᱟᱞᱟᱣ ᱠᱟᱱᱟ᱾ ᱢᱮᱱ ᱜᱟᱱᱚᱜᱼᱟ ᱡᱟᱦᱟᱸ ᱞᱮᱠᱟ ᱩᱱᱟᱹᱜ ᱠᱚᱢ ᱠᱷᱚᱱᱟᱜ ᱰᱟᱭᱨᱮᱠᱴ ᱦᱟᱭ ᱞᱮᱵᱮᱞ ᱨᱮ ᱱᱤᱛᱚᱜ ᱪᱟᱞᱟᱣ ᱠᱟᱱᱟ᱾ ᱢᱮᱱ ᱜᱟᱱᱚᱜᱼᱟ ᱡᱮ ᱢᱤᱫᱴᱟᱝ ᱜᱷᱟᱨᱚᱸᱡᱽ ᱨᱮᱱ ᱦᱚᱲ ᱡᱩᱫᱤ ᱱᱩᱱᱟᱹᱜ ᱮᱴᱠᱮᱴᱚᱬᱮ ᱛᱟᱞᱟᱛᱮ ᱡᱩᱫᱤ ᱟᱡ ᱡᱩᱫᱤ ᱜᱮᱥ ᱠᱤᱨᱤᱧᱮ ᱪᱟᱞᱟᱜ ᱠᱷᱟᱱ, ᱪᱤᱠᱟᱹᱛᱮ ᱜᱷᱟᱨᱚᱸᱡᱽ ᱪᱟᱣᱞᱮ ᱫᱟᱹᱞ ᱮ ᱠᱤᱨᱤᱧᱟᱭ ᱥᱮ ᱱᱚᱣᱟ ᱜᱮᱥ ᱮ ᱠᱤᱨᱤᱧᱟᱭ? ᱡᱟᱦᱟᱸ ᱞᱮᱠᱟ ᱢᱮᱱ ᱜᱟᱱᱚᱜᱼᱟ, ᱡᱟᱦᱟᱸ ᱞᱮᱠᱟ ᱱᱤᱛᱚᱜ ᱟᱹᱫᱤᱢ ᱠᱚᱣᱟᱜ ᱡᱟᱦᱟᱸ ᱨᱚᱲ ᱢᱮᱱᱟᱜ ᱟᱠᱟᱫᱟ ᱥᱮ ᱦᱚᱲ ᱦᱚᱯᱚᱱ ᱠᱚᱣᱟᱜ ᱡᱟᱦᱟᱸ ᱨᱚᱲ ᱢᱮᱱᱟᱜ ᱟᱠᱟᱫᱟ ᱡᱮ ᱢᱟᱲᱟᱝ ᱨᱮ ᱡᱟᱦᱟᱸ ᱞᱮᱠᱟ ᱵᱤᱨ ᱵᱩᱨᱩ ᱠᱷᱚᱱᱟᱜ ᱫᱟᱨᱮ ᱱᱟᱹᱲᱤ ᱠᱷᱚᱱᱟᱜ ᱡᱟᱦᱟᱸ ᱨᱚᱦᱚᱲ ᱫᱟᱨᱮ ᱠᱚᱠᱚ ᱟᱹᱜᱩᱭᱮᱫ ᱠᱟᱱ ᱛᱟᱦᱮᱱᱟ, ᱚᱱᱟᱛᱮ ᱟᱠᱚ ᱫᱟᱠᱟ ᱠᱚ ᱤᱥᱤᱱᱮᱫ ᱠᱟᱱ ᱛᱟᱦᱮᱱᱟ᱾ ᱢᱮᱱᱠᱷᱟᱱ ᱱᱤᱛᱚᱜ ᱡᱟᱦᱟᱸ ᱞᱮᱠᱟ ᱯᱚᱨᱤᱥᱛᱷᱤᱛᱤ ᱧᱟᱢᱚᱜ ᱠᱟᱱᱟ ᱡᱮ ᱱᱤᱛᱚᱜ ᱡᱟᱦᱟᱸ ᱞᱮᱠᱟ ᱯᱷᱨᱤ ᱠᱟᱱᱮᱠᱥᱚᱱ ᱧᱟᱢ ᱠᱟᱛᱮ ᱦᱚᱸ ᱱᱤᱛᱚᱜ ᱟᱠᱚ ᱥᱟᱭᱤᱰ ᱛᱮ ᱵᱟᱠᱚ ᱫᱟᱠᱟ ᱩᱛᱩ ᱵᱟᱠᱚ ᱤᱥᱤᱱ ᱫᱟᱲᱮᱭᱟᱜ ᱠᱟᱱᱟ᱾ ᱪᱮᱫᱟᱜ ᱥᱮ ᱱᱚᱝᱠᱟᱱᱟᱜ ᱡᱟᱦᱟᱸ ᱪᱤᱛᱟᱹᱨ ᱧᱮᱞᱚᱜ ᱠᱟᱱᱟ, ᱪᱮᱫᱟᱜ ᱥᱮ ᱱᱚᱣᱟ ᱪᱤᱛᱟᱹᱨ ᱫᱚ ᱢᱮᱱ ᱜᱟᱱᱚᱜ ᱢᱤᱫᱴᱮᱱ ᱜᱷᱟᱨᱚᱸᱡᱽ ᱨᱮᱱ ᱦᱚᱲ ᱡᱩᱫᱤ ᱫᱤᱱᱟᱹᱢ ᱜᱮ ᱡᱩᱫᱤ ᱯᱟᱨ ᱪᱟᱸᱫᱳ ᱨᱮ ᱡᱩᱫᱤ ᱩᱱᱤ 1000 ᱴᱟᱠᱟ ᱠᱷᱚᱨᱪᱟ ᱦᱩᱭᱩᱜ ᱛᱟᱭᱟ ᱠᱷᱟᱱ, ᱮᱸᱰᱮᱠᱷᱟᱱ ᱩᱱᱤ ᱪᱤᱠᱟᱛᱮ ᱟᱡ ᱩᱛᱩ, ᱵᱩᱞᱩᱝ, ᱥᱩᱱᱩᱢᱮ ᱠᱤᱨᱤᱧᱟᱭ ᱥᱮ ᱜᱮᱥ ᱮ ᱠᱤᱨᱤᱧᱟᱭ? ᱱᱚᱣᱟ ᱢᱤᱫᱴᱟᱝ ᱟᱹᱰᱤ ᱢᱟᱨᱟᱝ ᱠᱟᱛᱷᱟ ᱠᱟᱱᱟ᱾ ᱤᱧ ᱥᱟᱶᱛᱮ ᱱᱤᱛᱚᱜ ᱜᱞᱳᱨᱤᱭᱟ ᱢᱮᱰᱟᱢ ᱢᱮᱱᱟᱭ ᱠᱟᱫᱮᱭᱟ᱾ ᱮᱠᱟᱞ, ᱡᱟᱦᱟᱸ ᱞᱮᱠᱟᱱᱟᱜ ᱱᱚᱣᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱱᱚᱣᱟ ᱮᱴᱠᱮᱴᱚᱬᱮ ᱢᱟ ᱵᱟᱹᱲᱛᱤ ᱪᱟᱞᱟᱜ ᱠᱟᱱᱟ, ᱥᱟᱶᱛᱮ ᱧᱮᱞᱚᱜ ᱠᱟᱱᱟ ᱜᱚᱱᱚᱝ ᱵᱟᱹᱲᱛᱤ ᱪᱟᱞᱟᱜ ᱠᱟᱱᱟ᱾ ᱜᱚᱱᱚᱝ ᱥᱟᱶ ᱥᱟᱶᱛᱮ ᱟᱨᱦᱚᱸ ᱪᱮᱫ ᱪᱮᱫ ᱞᱟᱹᱠᱛᱤ ᱠᱟᱱᱟ, ᱡᱟᱦᱟᱸᱛᱮ ᱱᱩᱠᱩ ᱡᱟᱦᱟᱸ ᱛᱤᱱᱟᱹᱜ ᱜᱮ ᱨᱮᱸᱜᱮᱡ ᱱᱟᱪᱟᱨ ᱦᱚᱲ ᱢᱮᱱᱟᱜ ᱠᱟᱜ ᱠᱚᱣᱟ, ᱩᱱᱠᱩ ᱱᱤᱡᱮᱨᱟᱜ ᱡᱤᱭᱚᱱ ᱱᱟᱯᱟᱭ ᱥᱟᱺᱦᱤᱡ ᱛᱮᱠᱚ ᱠᱷᱟᱸᱰᱟᱣ ᱫᱟᱲᱮᱭᱟᱜᱼᱟ, ᱱᱚᱣᱟ ᱠᱚ ᱵᱟᱵᱚᱫ ᱛᱮ ᱥᱟᱢᱮᱞᱟ ᱥᱟᱺᱦᱤᱡ ᱛᱮᱵᱚᱱ ᱜᱟᱞᱢᱟᱨᱟᱜᱼᱟ᱾ ᱱᱤᱛᱚᱜ ᱢᱤᱫᱴᱟᱝ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱛᱮ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱫᱤᱥᱚᱢ ᱨᱮ ᱡᱟᱦᱟᱸ ᱞᱮᱠᱟ ᱢᱚᱦᱝᱜᱟᱭ ᱵᱟᱹᱲᱛᱤ ᱤᱫᱤᱜ ᱠᱟᱱᱟ, ᱱᱚᱣᱟ ᱨᱮ ᱢᱮᱱᱫᱚ ᱨᱮᱸᱜᱮᱡ ᱦᱚᱲ ᱠᱚᱣᱟᱜ ᱡᱟᱹᱥᱛᱤ ᱠᱟᱭᱛᱮ ᱱᱤᱛᱚᱜ ᱮᱴᱠᱮᱴᱚᱬᱮ ᱦᱩᱭᱩᱜ ᱠᱟᱱᱟ᱾ ᱱᱟᱯᱟᱭ ᱥᱟᱺᱦᱤᱡ ᱛᱮ ᱟᱠᱚᱣᱟᱜ ᱜᱷᱟᱨᱚᱸᱡᱽ ᱥᱟᱶᱛᱮ ᱛᱷᱟᱹᱨᱤ ᱠᱷᱚᱱᱟᱜ ᱫᱟᱠᱟ ᱠᱚᱢᱚᱜ ᱠᱟᱱᱟ᱾ ᱪᱮᱫᱟᱜ? ᱪᱮᱫ ᱠᱷᱟᱹᱛᱤᱨ? ᱛᱤᱦᱤᱧ ᱡᱩᱫᱤ ᱢᱮᱱ ᱜᱟᱱᱚᱜᱼᱟ, ᱫᱤᱥᱚᱢ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱟᱜ ᱠᱚᱣᱟ, ᱱᱟᱯᱟᱭ ᱥᱚᱨᱠᱟᱨ, ᱱᱟᱯᱟᱭ ᱥᱚᱨᱠᱟᱨ ᱨᱮᱱ ᱠᱟᱹᱢᱤᱭᱟᱹ ᱠᱚ ᱞᱟᱹᱜᱤᱫ ᱛᱮ ᱡᱟᱦᱟᱸ ᱞᱮᱠᱟ ᱵᱷᱳᱴ ᱠᱚ ᱮᱢᱚᱜ ᱛᱟᱦᱮᱱᱟ, ᱩᱱᱠᱩ ᱠᱚᱣᱟᱜ ᱩᱭᱦᱟᱹᱨ ᱱᱚᱣᱟ ᱛᱟᱦᱮᱱᱟ ᱡᱮ ᱟᱠᱚ ᱱᱟᱯᱟᱭ ᱞᱟᱹᱜᱤᱫ ᱛᱮ, ᱟᱠᱚᱣᱟᱜ ᱱᱟᱯᱟᱭᱚᱜ ᱞᱟᱹᱜᱤᱫ ᱛᱮ ᱥᱚᱨᱠᱟᱨ ᱛᱤᱸᱜᱩ ᱢᱮᱱᱟᱭ ᱠᱟᱫᱮᱭᱟ, ᱥᱚᱨᱠᱟᱨ ᱛᱤᱸᱜᱩ ᱞᱮᱱᱠᱷᱟᱱ ᱟᱠᱚᱣᱟᱜ ᱩᱛᱱᱟᱹᱣ ᱦᱩᱭᱩᱜᱼᱟ᱾ ᱡᱟᱦᱟᱸ ᱞᱮᱠᱟ ᱥᱚᱨᱠᱟᱨ ᱡᱩᱫᱤ ᱠᱟᱛᱷᱟ ᱨᱮᱭᱟᱜ ᱢᱮᱱᱠᱷᱟᱱ ᱫᱚ, ᱡᱟᱦᱟᱸ ᱞᱮᱠᱟ ᱱᱤᱛᱚᱜ ᱢᱳᱫᱤ ᱜᱚᱵᱷᱚᱨᱱᱢᱮᱱᱴ ᱢᱮᱱᱟᱭ ᱠᱟᱫᱮᱭᱟ, ᱚᱱᱟᱨᱮ ᱡᱟᱦᱟᱸ ᱞᱮᱠᱟ ᱟᱡ ᱞᱟᱹᱭ ᱠᱟᱜ ᱡᱮ ᱱᱤᱛᱚᱜ ᱡᱟᱦᱟᱸ ᱛᱤᱱᱟᱹᱜ ᱜᱮ ᱦᱚᱲ ᱢᱮᱱᱟᱜ ᱠᱟᱜ ᱠᱚᱣᱟ, ᱩᱱᱠᱩ ᱠᱚᱣᱟᱜ ᱩᱛᱱᱟᱹᱣ ᱦᱩᱭᱩᱜᱼᱟ᱾ ᱛᱚ ᱱᱚᱝᱠᱟᱱᱟᱜ ᱠᱟᱛᱷᱟ ᱠᱚᱵᱚᱱ ᱟᱸᱡᱚᱢ ᱠᱮᱜᱼᱟ, ᱡᱟᱦᱟᱸ ᱞᱮᱠᱟ ᱦᱚᱲ ᱠᱚ ᱞᱟᱹᱭᱫᱟ ᱡᱮ ᱥᱚᱨᱠᱟᱨ ᱡᱟᱦᱟᱸ ᱞᱮᱠᱟᱱᱟᱜ ᱣᱟᱫᱟ ᱠᱚᱨᱟᱣ ᱠᱟᱫᱟ, ᱚᱱᱟ ᱣᱟᱫᱟ ᱱᱤᱛ ᱦᱟᱹᱵᱤᱡ ᱛᱮ ᱵᱟᱭ ᱱᱤᱵᱷᱟᱹᱭᱮᱫ ᱠᱟᱱᱟ᱾ ᱢᱮᱱ ᱜᱟᱱᱚᱜᱼᱟ ᱡᱮ ᱛᱤᱦᱤᱧ ᱡᱩᱫᱤ ᱢᱮᱱ ᱜᱟᱱᱚᱜᱼᱟ ᱡᱮ ᱯᱮᱴᱨᱳᱞ ᱰᱤᱡᱮᱞ ᱨᱮᱭᱟᱜ ᱜᱚᱱᱚᱝ ᱢᱟ ᱱᱤᱛᱚᱜ ᱢᱟ ᱵᱟᱹᱲᱛᱤ ᱢᱮᱱᱟᱜ ᱠᱟᱫᱟ, 100 ᱴᱟᱠᱟ ᱦᱚᱸ ᱡᱟᱹᱥᱛᱤ ᱢᱮᱱᱟᱜ ᱠᱟᱫᱟ᱾ ᱛᱚ ᱱᱚᱣᱟ ᱠᱚᱨᱮ ᱢᱮᱱ ᱜᱟᱱᱚᱜᱼᱟ ᱡᱮ ᱢᱤᱫᱴᱟᱝ ᱥᱟᱫᱷᱟᱨᱚᱱ ᱦᱚᱲ ᱡᱩᱫᱤ ᱱᱤᱡᱮ ᱥᱮ ᱱᱟᱯᱟᱭ ᱜᱷᱟᱨᱚᱸᱡᱽ ᱥᱮ ᱱᱟᱯᱟᱭ ᱚᱲᱟᱜ ᱨᱮᱱ ᱦᱚᱲ ᱠᱚᱣᱟᱜ ᱯᱟᱨᱣᱟᱨᱤᱥ ᱞᱟᱹᱜᱤᱫ ᱛᱮ ᱡᱟᱦᱟᱸ ᱞᱮᱠᱟᱱᱟᱜ ᱠᱩᱨᱩᱢᱩᱴᱩ ᱦᱩᱭᱩᱜ ᱛᱟᱭᱟ, ᱚᱱᱟ ᱮᱠᱟᱞ ᱜᱮ ᱟᱹᱰᱤ ᱢᱩᱥᱠᱤᱞ ᱜᱮ ᱛᱟᱭᱟ᱾ ᱱᱚᱣᱟ ᱨᱮ ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ, ᱱᱚᱣᱟ ᱠᱚ ᱮᱴᱠᱮᱴᱚᱬᱮ ᱠᱷᱚᱱ ᱛᱤᱥ ᱱᱩᱠᱩ ᱨᱮᱸᱜᱮᱡ ᱦᱚᱲ ᱠᱚ ᱚᱣᱟᱨ ᱠᱚᱣᱟ, ᱚᱠᱚᱭ ᱚᱣᱟᱨ ᱠᱚᱣᱟ? ᱤᱧ ᱥᱟᱶᱛᱮ ᱱᱤᱛᱚᱜ ᱦᱚᱸ ᱜᱞᱳᱨᱤᱭᱟ ᱢᱮᱰᱟᱢ ᱤᱧ ᱥᱟᱶᱛᱮ ᱢᱮᱱᱟᱭ ᱠᱟᱫᱮᱭᱟ᱾ ᱢᱮᱰᱟᱢ, ᱡᱩᱫᱤ ᱢᱮᱱ ᱜᱟᱱᱚᱜᱼᱟ, ᱜᱚᱱᱚᱝ ᱵᱟᱹᱲᱛᱤᱜ ᱠᱟᱱᱟ, ᱪᱚᱞᱚ ᱴᱷᱤᱠ ᱜᱮᱭᱟ, ᱦᱚᱲ ᱱᱚᱣᱟ ᱨᱮ ᱟᱠᱚ ᱡᱟᱦᱟᱸ ᱞᱮᱠᱟᱛᱮ ᱠᱚ ᱪᱟᱞᱟᱣ ᱫᱟ, ᱢᱮᱱᱠᱷᱟᱱ ᱫᱤᱱᱟᱹᱢ ᱜᱮ ᱜᱚᱱᱚᱝ ᱵᱟᱹᱲᱛᱤᱜ ᱠᱟᱱᱟ, ᱥᱟᱶᱛᱮ ᱵᱮᱨᱳᱡᱽᱜᱟᱨᱤ ᱨᱮᱭᱟᱜ ᱡᱩᱫᱤ ᱠᱟᱛᱷᱟ ᱦᱤᱡᱩᱜ ᱠᱟᱱ, ᱛᱚ ᱵᱮᱨᱳᱡᱽᱜᱟᱨᱤ ᱛᱤᱦᱤᱧ ᱢᱮᱱ ᱜᱟᱱᱚᱜ ᱠᱷᱟᱱ ᱮᱠᱫᱚᱢ ᱮᱠᱟᱞ ᱟᱹᱰᱤ ᱡᱟᱹᱥᱛᱤ ᱠᱟᱱᱟ᱾ ᱛᱤᱦᱤᱧ ᱡᱩᱫᱤ ᱢᱤᱫᱴᱮᱱ ᱜᱷᱟᱨᱚᱸᱡᱽ ᱨᱮᱱ ᱡᱩᱫᱤ ᱢᱤᱫᱴᱮᱱ ᱦᱚᱲ ᱡᱩᱫᱤ ᱞᱮᱠᱷᱟ ᱞᱮᱠᱷᱟᱱ, ᱢᱤᱫᱴᱮᱱ ᱜᱷᱟᱨᱚᱸᱡᱽ ᱨᱮᱱ ᱦᱚᱲ ᱡᱩᱫᱤ ᱢᱤᱫᱴᱮᱱ ᱦᱚᱲ ᱡᱩᱫᱤ ᱪᱟᱹᱠᱨᱤᱭᱟᱭ ᱭᱟ ᱯᱮ ᱢᱤᱫᱴᱮᱱ ᱦᱚᱲ ᱡᱩᱫᱤ ᱨᱳᱡᱽᱜᱟᱨ ᱧᱟᱢ ᱠᱷᱟᱱ ᱩᱱᱤ ᱱᱟᱯᱟᱭ ᱥᱟᱺᱦᱤᱡ ᱛᱮ ᱜᱷᱟᱨᱚᱸᱡᱽ ᱮ ᱪᱟᱹᱞᱩᱭᱟ᱾ ᱢᱮᱱᱠᱷᱟᱱ ᱱᱚᱝᱠᱟᱱᱟᱜ ᱥᱤᱪᱩᱭᱮᱥᱚᱱ ᱵᱟᱝ ᱧᱮᱞᱚᱜ ᱠᱟᱱᱟ, ᱪᱮᱫᱟᱜ ᱥᱮ ᱱᱤᱛᱚᱜ ᱡᱟᱦᱟᱸ ᱛᱤᱱᱟᱹᱜ ᱜᱮ ᱨᱮᱸᱜᱮᱡ ᱦᱚᱲ ᱢᱮᱱᱟᱜ ᱠᱟᱜ ᱠᱚᱣᱟ, ᱩᱱᱠᱩ ᱟᱨᱦᱚᱸ ᱠᱚ ᱨᱮᱸᱜᱮᱡ ᱤᱫᱤᱜ ᱠᱟᱱᱟ, ᱟᱨ ᱠᱤᱥᱟᱹᱬ ᱦᱚᱲ ᱡᱟᱦᱟᱸᱭ ᱢᱮᱱᱟᱜ ᱠᱟᱜ ᱠᱚᱣᱟ, ᱩᱱᱠᱩ ᱟᱨᱦᱚᱸ ᱡᱟᱹᱥᱛᱤ ᱠᱚ ᱠᱤᱥᱟᱹᱬᱚᱜ ᱠᱟᱱᱟ᱾ ᱛᱚᱠᱷᱚᱱ ᱪᱮᱫᱟᱜ ᱱᱚᱝᱠᱟᱱᱟᱜ ᱰᱤᱯᱷᱟᱨᱮᱱᱥ ᱧᱮᱞ ᱧᱟᱢᱚᱜ ᱠᱟᱱᱟ? ᱪᱮᱫᱟᱜ ᱨᱳᱡᱽᱜᱟᱨ ᱞᱟᱹᱜᱤᱫ ᱛᱮ ᱱᱤᱛᱚᱜ ᱟᱹᱫᱤᱢ ᱦᱚᱲ ᱠᱚ ᱟᱨ ᱵᱟᱝ ᱛᱤᱱᱟᱹᱜ ᱜᱟᱱ ᱨᱮᱸᱜᱮᱡ ᱱᱟᱪᱟᱨ ᱦᱚᱲ ᱢᱮᱱᱟᱜ ᱠᱟᱜ ᱠᱚᱣᱟ ᱛᱮᱦᱮᱧ ᱦᱟᱞᱮ ᱰᱟᱞᱮ ᱨᱮ? ᱢᱮᱰᱟᱢ᱾ ᱱᱚᱣᱟ ᱫᱚ ᱥᱟᱹᱨᱤ ᱠᱟᱛᱷᱟ ᱠᱟᱱᱟ ᱡᱮ ᱟᱵᱚ ᱱᱚᱣᱟ ᱟᱛᱳ ᱨᱮ ᱡᱟᱦᱟᱸ ᱞᱮᱠᱟ ᱟᱹᱵᱤᱱ ᱵᱤᱱ ᱢᱮᱱ ᱠᱮᱜᱼᱟ ᱡᱮ ᱡᱟᱦᱟᱸᱭ ᱠᱤᱥᱟᱹᱬ ᱦᱚᱲ ᱢᱮᱱᱟᱜ ᱠᱚᱣᱟ, ᱩᱱᱠᱩ ᱫᱚ ᱫᱤᱱ ᱜᱮ ᱠᱤᱥᱟᱹᱬᱚᱜ ᱠᱟᱱᱟ ᱠᱚ, ᱟᱨ ᱡᱟᱦᱟᱸᱭ ᱨᱮᱸᱜᱮᱡ ᱦᱚᱲ ᱢᱮᱱᱟᱜ ᱠᱚᱣᱟ, ᱩᱱᱠᱩ ᱫᱚ ᱨᱮᱸᱜᱮᱡ ᱤᱫᱤᱜ ᱠᱟᱱᱟ ᱠᱚ᱾ ᱡᱟᱦᱟᱸ ᱞᱮᱠᱟᱛᱮ ᱱᱤᱛᱚᱜ ᱱᱚᱣᱟ ᱟᱵᱚ ᱩᱡᱽᱣᱟᱞᱟ ᱜᱮᱥ ᱨᱮᱱᱟᱜ ᱩᱫᱟᱦᱚᱨᱚᱱ ᱜᱮᱵᱚᱱ ᱧᱮᱞᱮᱜᱼᱟ᱾ ᱜᱮᱥ ᱢᱟ ᱮᱢᱟᱫ ᱵᱚᱱᱟᱭ ᱥᱚᱨᱠᱟᱨ, ᱟᱨ ᱱᱤᱛᱚᱜ ᱡᱟᱦᱟᱸ ᱞᱮᱠᱟᱛᱮ ᱱᱚᱣᱟ ᱜᱮᱥ ᱨᱮᱱᱟᱜ ᱫᱟᱢ ᱵᱟᱲᱦᱟᱣ ᱤᱫᱤᱜ ᱠᱟᱱᱟ, ᱚᱱᱟᱛᱮ ᱯᱚᱨᱤᱵᱟᱨ ᱨᱮᱱᱟᱜ ᱵᱟᱡᱮᱴ ᱦᱚᱸ ᱜᱟᱲᱵᱟᱲᱟᱜ ᱠᱟᱱᱟ᱾ ᱡᱩᱫᱤ ᱩᱱᱤ ᱜᱮᱥ ᱮ ᱦᱟᱛᱟᱣᱟ, ᱫᱚ ᱮᱴᱟᱜ ᱡᱟᱦᱟᱸ ᱞᱟᱹᱠᱛᱤ ᱡᱤᱱᱤᱥ ᱠᱟᱱᱟ, ᱚᱱᱟ ᱵᱟᱭ ᱦᱟᱛᱟᱣ ᱫᱟᱲᱮᱭᱟᱜ ᱠᱟᱱᱟ᱾ ᱩᱱᱤ ᱵᱟᱪᱚᱛ ᱜᱮ ᱵᱟᱭ ᱵᱟᱪᱚᱛ ᱫᱟᱲᱮᱭᱟᱜ ᱠᱟᱱᱟ᱾ ᱪᱮᱫᱟᱜ ᱱᱚᱰᱮ ᱢᱟ ᱰᱮᱞᱤ ᱢᱚᱡᱫᱩᱨᱤ ᱯᱚᱨᱤᱵᱟᱨ ᱜᱮ ᱡᱟᱹᱥᱛᱤ ᱢᱮᱱᱟᱜ ᱠᱚᱣᱟ, ᱯᱟᱲᱦᱟᱣ ᱞᱮᱠᱷᱟ ᱢᱮᱱᱟᱜ ᱠᱚᱜᱮᱭᱟ ᱟᱵᱚ ᱟᱹᱫᱤᱵᱟᱹᱥᱤ ᱥᱚᱢᱟᱡᱽ ᱨᱮ ᱜᱤᱫᱽᱨᱟᱹ ᱠᱚ᱾ ᱟᱫᱚ ᱡᱟᱦᱟᱸ ᱞᱮᱠᱟᱛᱮ ᱱᱚᱠᱨᱤ ᱪᱟᱹᱠᱨᱤ ᱨᱮᱱᱟᱜ ᱵᱮᱵᱚᱥᱛᱷᱟ ᱦᱩᱭᱩᱜ ᱫᱚᱨᱠᱟᱨ, ᱚᱱᱠᱟ ᱢᱟ ᱵᱟᱭ ᱦᱩᱭ ᱟᱠᱟᱱᱟ᱾ ᱡᱟᱦᱟᱸ ᱞᱮᱠᱟᱛᱮ ᱨᱮᱜᱮ ᱟᱵᱚᱨᱮᱱ ᱵᱚᱭᱦᱟ ᱠᱚ ᱴᱷᱤᱠᱟᱹᱫᱟᱨᱤ ᱠᱚᱨᱮ ᱠᱚ ᱠᱟᱹᱢᱤ ᱠᱟᱱᱟ᱾ ᱟᱫᱚ ᱠᱟᱹᱢᱤ ᱢᱟᱠᱚ ᱠᱟᱹᱢᱤᱭᱮᱫᱼᱟ, ᱟᱫᱚ ᱡᱟᱦᱟᱸ ᱞᱮᱠᱟ ᱠᱚ ᱠᱟᱹᱢᱤᱭᱮᱫᱼᱟ, ᱚᱱᱟ ᱞᱮᱠᱟᱛᱮ ᱚᱱᱮ ᱢᱚᱡᱫᱩᱨᱤ ᱵᱟᱠᱚ ᱧᱟᱢᱮᱫᱼᱟ᱾ ᱠᱩᱲᱤ ᱠᱚ, ᱢᱚᱦᱤᱞᱟ ᱠᱚᱦᱚᱸ ᱠᱚ ᱠᱟᱹᱢᱤᱭᱮᱫᱼᱟ, ᱟᱫᱚ ᱥᱚᱢᱟᱱ ᱢᱚᱡᱫᱩᱨᱤ ᱫᱚ ᱩᱱᱠᱩ ᱦᱚᱸ ᱵᱟᱠᱚ ᱧᱟᱢᱮᱫᱼᱟ᱾ ᱢᱮᱦᱱᱚᱛ ᱢᱟ ᱟᱹᱰᱤ ᱠᱚ ᱢᱮᱦᱱᱚᱛᱮᱫᱼᱟ, ᱟᱫᱚ ᱡᱟᱦᱟᱸ ᱞᱮᱠᱟᱛᱮ ᱩᱱᱠᱩ ᱢᱚᱡᱫᱩᱨᱤ ᱮᱢ ᱫᱚᱨᱠᱟᱨ, ᱚᱱᱟ ᱢᱟ ᱵᱟᱠᱚ ᱮᱢᱟ ᱠᱚ ᱠᱟᱱᱟ᱾ और ये सचमुच सही बात है कि आज हमारे देश में जो हमारे अमीर वर्ग है, वे अमीर ही हैं और अमीर होते जा रहे हैं। उनके पास काफी गाड़ी घोड़े हैं, उनके लिए किसी प्रकार की कोई समस्या नहीं है। लेकिन जो मिडिल परिवार है या गरीब परिवार है, वो आज गरीब ही होते जा रहे हैं। और इसका सबसे बड़ा कारण यह है कि आज हम सभी देखते हैं कि हमारे देश में बेरोजगारी काफी है। हमारे देश में हम यूं ना कहें कि हमारे यहाँ शिक्षित लोग नहीं हैं, हालांकि काफ़ी लोग शिक्षित हैं, काफ़ी लोगों ने डिप्लोमा किया है और काफ़ी अच्छी पढ़ाई, अच्छे ओहदे प्राप्त किए हैं। इसके बावजूद भी आज नौकरी की कमी है। नौकरी की कमी के कारण से उस परिवार के जो भी सदस्य हैं या बच्चे हैं या युवाएं हैं, वो रोजगार को प्राप्त नहीं कर पा रहे हैं और रोजगार की कमी के कारण या नौकरी की कमी के कारण ही आज हम सबों की यह दयनीय स्थिति बनी हुई है। और हमारे जो पूर्वज रहा करते थे, हालांकि वो अपने समय में किसी भी तरीके से अपने परिवार के लोगों को या बच्चों को पाला पोसा किया और साथ ही उन सबों को पढ़ाया लिखाया भी, पर आज संपन्न होते हुए भी, हमारे पास सारी चीज़ें होते हुए भी आज के जो हमारे युवा वर्ग है, उनको नौकरी नहीं मिल पा रही है। वे नौकरी की तलाश में दर दर भटक रहे हैं और अंत में जो डिप्लोमाधारी है या अच्छी योग्यताधारी विद्यार्थी भी हैं, उन्हें अच्छी नौकरी नहीं मिलने के कारण वे कहीं भी, किसी भी जगह पे ठेकेदारी पे काम करने लग जा रहे हैं। और उनसे क्या हो रहा है, उनके परिवार का जो जैसे भरण पोषण होना चाहिए, उनकी आर्थिक स्थिति जैसी होनी चाहिए, वो नहीं हो पा रही है और वो अपने लिए बचा नहीं पा रहे, बचत नहीं कर पा रहे हैं, चाहे वो हमारे युवा ही क्यों ना हो। आज ज़रूरत है सरकार को कि रोजगार के अवसर की सृष्टि की जाए और जो भी रोजगार है, अभी जो वर्तमान में रोजगार है, सरकार से मेरी यही आशा है, उम्मीद है और आग्रह है कि जो भी मजदूरी तय की गई है, कम से कम मजदूरी को बढ़ाया जाए, ताकि उस मजदूरी के द्वारा से वो 8 घंटे जो भी मजदूरी करते हैं, उस मजदूरी के द्वारा से अपने परिवार का भरण पोषण बेहतर तरीके से करने पाएं और रोजगार के अवसर का सृजन भी किया जाना बहुत ही जरूरी है आज के वर्तमान समय में। बिल्कुल, बिल्कुल सही बात आपने कही। और जिस तरह की बातें हमारे मैडम रख रही है, फिलहाल जिस तरह की अगर हम लोग बात करें, अगर नीति आयोग के बारे में बात करें, तो नीति आयोग का रिपोर्ट के अनुसार ᱡᱟᱦᱟᱸ ᱟᱵᱚ ᱵᱚᱱ ᱧᱮᱞᱮᱫ ᱠᱟᱱᱟ ᱡᱮ ᱱᱤᱛᱚᱜ ᱡᱟᱦᱟᱸ ᱞᱮᱠᱟ ᱡᱷᱟᱲᱠᱷᱚᱸᱰ ᱯᱚᱱᱚᱛ ᱫᱚᱥᱟᱨ ᱨᱮᱸᱜᱮᱡ ᱯᱚᱱᱚᱛ ᱠᱟᱱᱟ᱾ ᱯᱷᱟᱥᱴ ᱨᱮ ᱢᱮᱱᱟᱜᱼᱟ ᱵᱤᱦᱟᱨ, ᱤᱱᱟᱹ ᱛᱟᱭᱚᱢ ᱢᱮᱱᱟᱜ ᱠᱟᱫᱟ, ᱱᱤᱛᱚᱜ ᱡᱟᱦᱟᱸ ᱞᱮᱠᱟ ᱵᱤᱦᱟᱨ ᱯᱚᱱᱚᱛ ᱨᱮᱭᱟᱜ ᱡᱟᱦᱟᱸ ᱨᱤᱯᱳᱨᱴ ᱦᱤᱡᱩᱜ ᱠᱟᱱᱟ, ᱢᱮᱱ ᱜᱟᱱᱚᱜᱼᱟ ᱡᱷᱟᱲᱠᱷᱚᱸᱰ ᱯᱳᱭᱞᱳ ᱨᱮ ᱢᱮᱱᱟᱜᱼᱟ, ᱵᱤᱦᱟᱨ, ᱤᱱᱟᱹ ᱛᱟᱭᱚᱢ ᱢᱮᱱᱟᱜᱼᱟ ᱡᱷᱟᱲᱠᱷᱚᱸᱰ᱾ ᱛᱚ ᱱᱚᱣᱟ ᱠᱚ ᱱᱤᱛᱤ ᱟᱭᱳᱜᱽ ᱨᱮᱭᱟᱜ ᱡᱟᱦᱟᱸ ᱞᱮᱠᱟ ᱨᱤᱯᱳᱨᱴ ᱢᱮᱱᱟᱜᱼᱟ, ᱱᱚᱣᱟ ᱨᱤᱯᱳᱨᱴ ᱨᱮ ᱡᱟᱦᱟᱸ ᱞᱮᱠᱟ ᱥᱟᱢᱟᱝ ᱨᱮ ᱥᱚᱫᱚᱨ ᱠᱟᱱᱟ ᱡᱮ ᱱᱚᱣᱟ ᱠᱚ ᱯᱚᱱᱚᱛ ᱱᱤᱛᱚᱜ ᱦᱚᱸ ᱨᱮᱸᱜᱮᱡ ᱜᱮᱭᱟ, ᱢᱮᱱᱦᱚᱸ ᱱᱤᱛᱚᱜ ᱨᱮ ᱱᱚᱣᱟ ᱨᱮᱭᱟᱜ ᱨᱮᱸᱜᱮᱡ ᱨᱮᱭᱟᱜ ᱡᱟᱦᱟᱸ ᱞᱮᱠᱷᱟ ᱢᱮᱱᱟᱜ ᱟᱠᱟᱫᱟ, ᱡᱟᱹᱥᱛᱤ ᱢᱮᱱᱟᱜ ᱟᱠᱟᱫᱟ᱾ ᱛᱚ ᱱᱚᱣᱟ ᱠᱚᱨᱮ ᱥᱚᱨᱠᱟᱨᱟᱜ ᱡᱟᱦᱟᱸ ᱱᱚᱡᱚᱨ ᱫᱚᱦᱚ ᱞᱟᱹᱠᱛᱤ ᱠᱟᱱᱟ, ᱪᱮᱫᱟᱜ ᱥᱮ ᱱᱚᱣᱟ ᱠᱚ ᱴᱚᱴᱷᱟ ᱨᱮ ᱡᱩᱫᱤ ᱰᱮᱵᱷᱞᱚᱯ ᱨᱮᱭᱟᱜ ᱠᱟᱛᱷᱟ ᱠᱚ ᱩᱭᱦᱟᱹᱨᱟ ᱥᱮ ᱚᱸᱰᱮ ᱨᱮᱱ ᱦᱚᱲ ᱠᱚᱣᱟᱜ ᱱᱟᱯᱟᱭᱚᱜ ᱞᱟᱹᱜᱤᱫ ᱡᱩᱫᱤ ᱩᱭᱦᱟᱹᱨᱟ ᱠᱷᱟᱱ, ᱱᱚᱣᱟ ᱫᱚ ᱮᱠᱪᱩᱭᱮᱞᱤ ᱡᱟᱦᱟᱸ ᱢᱮᱱ ᱜᱟᱱᱚᱜᱼᱟ ᱡᱮ ᱩᱱᱠᱩ ᱡᱩᱫᱤ ᱠᱚ ᱩᱭᱦᱟᱹᱨ ᱞᱮᱠᱷᱟᱱ ᱫᱚ ᱚᱱᱟ ᱠᱚ ᱴᱚᱴᱷᱟ ᱨᱮ ᱰᱮᱵᱷᱞᱚᱯ ᱫᱟᱲᱮᱭᱟᱜᱼᱟ ᱠᱚ᱾ ᱠᱷᱟᱥ ᱠᱟᱨᱠᱮ ᱡᱩᱫᱤ ᱱᱤᱛᱚᱜ ᱡᱟᱦᱟᱸ ᱞᱮᱠᱟ ᱯᱨᱟᱭᱤᱥ ᱨᱮᱭᱟᱜ ᱡᱟᱦᱟᱸ ᱨᱮᱴ ᱡᱟᱦᱟᱸ ᱦᱟᱭ ᱪᱟᱞᱟᱜ ᱠᱟᱱᱟ, ᱢᱮᱱ ᱜᱟᱱᱚᱜᱼᱟ ᱜᱮᱥ ᱦᱩᱭᱩᱜ ᱠᱟᱱᱟ, ᱥᱩᱱᱩᱢ ᱦᱩᱭᱩᱜ ᱠᱟᱱᱟ, ᱪᱟᱣᱞᱮ ᱦᱩᱭᱩᱜ ᱠᱟᱱᱟ, ᱛᱚ ᱱᱚᱣᱟ ᱠᱚᱨᱮ ᱡᱟᱦᱟᱸ ᱛᱤᱱᱟᱹᱜ ᱜᱚᱱᱚᱝ ᱵᱟᱹᱲᱛᱤ ᱪᱟᱞᱟᱜ ᱠᱟᱱᱟ, ᱛᱚ ᱱᱚᱣᱟ ᱠᱚᱨᱮ ᱢᱤᱫᱴᱟᱝ ᱱᱚᱨᱢᱟᱞ ᱢᱤᱫᱴᱟᱝ ᱡᱟᱦᱟᱸ ᱨᱮᱸᱜᱮᱡ ᱦᱚᱲ ᱜᱷᱟᱨᱚᱸᱡᱽ ᱪᱤᱠᱟᱛᱮ ᱱᱚᱝᱠᱟᱱᱟᱜ ᱮᱴᱠᱮᱴᱚᱬᱮ ᱥᱟᱦᱟᱣᱟᱭ? ᱠᱷᱟᱥ ᱠᱟᱨᱠᱮ ᱨᱳᱡᱽᱜᱟᱨ ᱨᱮᱭᱟᱜ ᱡᱩᱫᱤ ᱥᱟᱣᱟᱞ ᱦᱤᱡᱩᱜ ᱠᱟᱱᱟ, ᱨᱳᱡᱽᱜᱟᱨ ᱵᱟᱹᱱᱩᱜ ᱠᱟᱫᱟ, ᱛᱮᱦᱮᱧ ᱨᱳᱡᱽᱜᱟᱨ ᱮᱠᱟᱞ ᱧᱩᱛᱩᱢ ᱜᱮ ᱵᱟᱹᱱᱩᱜ ᱠᱟᱫᱟ᱾ ᱛᱚ ᱫᱤᱱᱟᱹᱢ ᱜᱮ ᱢᱤᱫᱴᱟᱝ ᱦᱚᱲ ᱡᱩᱫᱤ ᱯᱟᱨᱢᱟᱱᱮᱱᱴ ᱡᱩᱫᱤ ᱢᱤᱫᱴᱟᱝ ᱨᱳᱡᱽᱜᱟᱨ ᱡᱩᱫᱤ ᱵᱟᱭ ᱧᱟᱢᱟ ᱠᱷᱟᱱ ᱫᱚ ᱩᱱᱤ ᱱᱟᱯᱟᱭ ᱥᱟᱺᱦᱤᱡ ᱛᱮ ᱜᱷᱟᱨᱚᱸᱡᱽ ᱵᱟᱭ ᱪᱟᱞᱟᱜᱼᱟ᱾ ᱛᱮᱦᱮᱧ ᱡᱩᱫᱤ ᱵᱷᱩᱠᱢᱟᱨᱤ ᱨᱮᱭᱟᱜ ᱡᱩᱫᱤ ᱠᱟᱛᱷᱟ ᱦᱤᱡᱩᱜ ᱠᱟᱱᱟ ᱠᱷᱟᱱ ᱫᱚ ᱡᱟᱹᱥᱛᱤ ᱠᱟᱭᱛᱮ ᱡᱷᱟᱲᱠᱷᱚᱸᱰ ᱯᱚᱱᱚᱛ ᱨᱮ ᱧᱮᱞ ᱧᱟᱢᱚᱜ ᱠᱟᱱᱟ ᱡᱮ ᱵᱷᱩᱠᱢᱟᱨᱤ ᱨᱮᱭᱟᱜ ᱟᱹᱰᱤ ᱡᱟᱹᱥᱛᱤ ᱱᱤᱛᱚᱜ ᱡᱟᱦᱟᱸ ᱟᱠᱲᱟ ᱢᱮᱱᱟᱜ ᱟᱠᱟᱫᱟ, ᱟᱹᱰᱤ ᱡᱟᱹᱥᱛᱤ ᱢᱮᱱᱟᱜ ᱟᱠᱟᱫᱟ᱾ ᱥᱟᱶᱛᱮ ᱤᱧ ᱡᱩᱫᱤ ᱢᱮᱰᱟᱢ ᱴᱷᱮᱱ ᱪᱟᱞᱟᱜᱼᱟ, ᱢᱮᱰᱟᱢ, ᱱᱤᱛᱚᱜ ᱡᱩᱫᱤ ᱢᱤᱫᱴᱟᱝ ᱵᱷᱩᱠᱢᱟᱨᱤ ᱨᱮᱭᱟᱜ ᱡᱩᱫᱤ ᱥᱟᱣᱟᱞ ᱦᱤᱡᱩᱜ ᱠᱟᱱᱟ, ᱛᱚ ᱢᱤᱫᱴᱟᱝ ᱡᱩᱫᱤ ᱚᱱᱟ ᱨᱟᱡᱽ ᱨᱮᱭᱟᱜ ᱵᱤᱠᱟᱥ ᱨᱮᱭᱟᱜ ᱡᱩᱫᱤ ᱦᱤᱡᱩᱜ ᱠᱟᱱᱟ ᱠᱟᱛᱷᱟ, ᱛᱚ ᱠᱚᱥᱪᱮᱱ ᱢᱟᱨᱠ ᱞᱟᱜᱟᱜᱼᱟ᱾ ᱪᱮᱫᱟᱜ ᱥᱮ ᱱᱤᱛᱚᱜ ᱡᱩᱫᱤ ᱢᱮᱱ ᱜᱟᱱᱚᱜᱼᱟ, ᱡᱩᱫᱤ ᱢᱤᱫᱴᱟᱝ ᱜᱤᱫᱽᱨᱟᱹ ᱱᱟᱯᱟᱭ ᱥᱮᱫ ᱡᱚᱢ ᱵᱟᱭ ᱧᱟᱢ ᱮᱫᱟ, ᱛᱚ ᱩᱱᱤ ᱥᱠᱩᱞ ᱵᱟᱭ ᱪᱟᱞᱟᱣ ᱫᱟᱲᱮᱭᱟᱜᱼᱟ, ᱥᱠᱩᱞ ᱯᱟᱲᱦᱟᱣ ᱠᱟᱛᱮ ᱢᱟᱲᱟᱝ ᱥᱮᱫ ᱩᱱᱤᱭᱟᱜ ᱢᱟᱭᱤᱱᱰ ᱵᱟᱝ ᱵᱤᱠᱟᱥᱚᱜ ᱛᱟᱭᱟ, ᱛᱚ ᱱᱚᱝᱠᱟ ᱫᱚ ᱪᱤᱠᱟᱹᱛᱮ ᱧᱮᱞ ᱫᱟᱲᱮᱭᱟᱜᱼᱟ ᱡᱮ ᱯᱷᱤᱭᱩᱪᱟᱨ ᱨᱮ ᱫᱟᱨᱟᱭ ᱠᱟᱱ ᱫᱤᱱ ᱨᱮ ᱯᱚᱱᱚᱛ ᱞᱟᱦᱟᱜᱼᱟ? ᱪᱟᱦᱮ ᱵᱤᱦᱟᱨ ᱦᱩᱭᱩᱜ, ᱡᱷᱟᱲᱠᱷᱚᱸᱰ ᱦᱩᱭᱩᱜ, ᱭᱟ ᱯᱷᱤᱨ ᱢᱚᱫᱽᱫᱷᱚ ᱯᱨᱚᱫᱮᱥ ᱦᱩᱭᱩᱜ, ᱱᱚᱣᱟ ᱠᱚᱨᱮ ᱪᱤᱛᱟᱹᱨ ᱨᱮ ᱡᱟᱦᱟᱸ ᱞᱮᱠᱟᱱᱟᱜ ᱪᱤᱛᱟᱹᱨ ᱧᱮᱞ ᱧᱟᱢᱚᱜ ᱠᱟᱱᱟ, ᱱᱚᱣᱟ ᱟᱱᱰᱮᱵᱷᱞᱚᱯ ᱜᱮᱭᱟ᱾ ᱪᱮᱫᱟᱜ ᱥᱮ ᱚᱱᱟ ᱨᱮᱱ ᱦᱚᱲ ᱠᱚ ᱢᱟᱲᱟᱝ ᱥᱮᱫ ᱞᱟᱦᱟ ᱨᱮᱭᱟᱜ ᱠᱳᱱᱳ ᱠᱟᱫᱚᱢ ᱜᱮ ᱵᱟᱹᱱᱩᱜᱼᱟ ᱥᱚᱨᱠᱟᱨᱟᱜ᱾ ᱱᱚᱣᱟ ᱤᱫᱤ ᱠᱟᱛᱮ ᱢᱮᱰᱟᱢ ᱟᱢᱟᱜ ᱪᱮᱫ ᱢᱮᱱ? ᱱᱚᱣᱟ ᱫᱚ ᱥᱟᱹᱨᱤ ᱠᱟᱛᱷᱟ ᱠᱟᱱᱟ ᱡᱮ ᱟᱵᱚ ᱵᱤᱠᱟᱥ ᱨᱮᱱᱟᱜ ᱵᱚᱱ ᱜᱟᱞᱢᱟᱨᱟᱣᱮᱫᱼᱟ᱾ ᱱᱚᱣᱟ ᱫᱚ ᱮᱠ, ᱪᱮᱫ ᱤᱧ ᱢᱮᱱᱟ, ᱡᱟᱦᱟᱱᱟᱜ ᱜᱮ विकास की योजनाएं जो भी बनाई जा रही है, मेरी समझ से और जो देखा जा रहा है, विकास की योजनाएं ऊपर लेवल पे बनती हैं और जो भी विकास की योजनाएं बन रही हैं, वो धरातल तक सही मायने में जैसी होनी चाहिए, वो पहुंच नहीं बन पा रही है। विकास के लिए सरकार काफी प्रयास कर रही, काफी योजनाएं बना रही, काफी नीति बना रही है और बन भी रहा है। सुनने में आता है, अखबारों में आता है या मीडिया में हम सभी देखते हैं, सरकार ने आज यहाँ पे इस तरह की नीति बनाई, ये रणनीति बनाई, रोजगार के ये अवसर सृजित किए गए, बट वो धरातल में धरातल में देखने की जरूरत है कि ये जो योजनाएं बन रही है, सही मायने में जिनके लिए योजनाएं बन रही हैं, उन तक पहुंच पा रही है कि नहीं। योजनाएं तो बनी, पर जिनके लिए योजनाएं बन रही हैं, उन तक पहुंच नहीं बन पा रही है, या तो बीच में ही बिचौलिया के माध्यम से या दूसरे माध्यम से वो साफ हो जा रहा है। और जिनको जो योजनाएं मिलनी चाहिए, जो लाभ मिलनी चाहिए, जो कल्याणकारी योजनाएं बनाई जा रही, सृजित की गई है, जिनको मिलना चाहिए, अभी तक सही मायने में उन तक नहीं पहुंच पाई है। अगर ये देखा जाए और सर्वे किया जाए या आकलन किया जाए, तो ये पाया जाएगा कि जिन्हें मिलना चाहिए, वो अभी तक सही मायने में नहीं मिल पाया है। और यदि विकास की योजनाएं बनाई भी जा रही हैं, तो वो ऊपर लेवल पे ना बने, धरातल पे आके उनके जो प्रतिनिधि हैं, वो आए, बैठे, या फिर जब भी इस तरह की योजनाएं बनाई जाती हैं, उसमें हर लेवल के लोगों को शामिल किया जाए, तभी ये विकास की जो योजनाएं होंगी, वो सही मायने में योजनाएं बन पाएंगी और सही लोगों तक पहुंच भी बन पाएंगी। तरह के मैडम कह रही है कि जिस तरह की योजना सरकार बना रही है, सरकार तो बना रही है, लेकिन वो जो पब्लिक तक पहुंचना चाहिए, वो नहीं पहुंच पा रही है। जिस तरह की बातें मैडम रख रही है, ᱱᱤᱛᱚᱜ ᱡᱩᱫᱤ ᱧᱮᱞ ᱜᱟᱱᱚᱜᱼᱟ ᱡᱮ ᱱᱚᱝᱠᱟᱱᱟᱜ ᱪᱤᱛᱟᱹᱨ ᱡᱟᱦᱟᱸ ᱧᱮᱞ ᱧᱟᱢᱚᱜ ᱠᱟᱱᱟ, ᱱᱚᱣᱟ ᱪᱤᱛᱟᱹᱨ ᱯᱨᱟᱭ ᱜᱮ ᱧᱮᱞ ᱧᱟᱢᱚᱜ ᱠᱟᱱᱟ᱾ ᱟᱨ ᱵᱮᱨᱳᱡᱽᱜᱟᱨᱤ ᱨᱮᱭᱟᱜ ᱡᱩᱫᱤ ᱠᱟᱛᱷᱟ ᱦᱤᱡᱩᱜ ᱠᱟᱱ ᱫᱚ, ᱛᱚ ᱵᱮᱨᱳᱡᱽᱜᱟᱨᱤ ᱱᱤᱛᱚᱜ ᱫᱤᱥᱚᱢ ᱨᱮ ᱟᱹᱰᱤ ᱡᱟᱹᱥᱛᱤ ᱵᱟᱹᱲᱛᱤ ᱠᱟᱱᱟ᱾ ᱥᱟᱶᱛᱮ ᱱᱤᱛᱚᱜ ᱡᱟᱦᱟᱸ ᱛᱤᱱᱟᱹᱜ ᱜᱮ ᱨᱮᱸᱜᱮᱡ ᱱᱟᱪᱟᱨ ᱦᱚᱲ ᱢᱮᱱᱟᱜ ᱠᱟᱜ ᱠᱚᱣᱟ, ᱩᱱᱠᱩ ᱱᱤᱛᱚᱜ ᱠᱚ ᱥᱟᱦᱟᱣ ᱦᱩᱭᱩᱜ ᱠᱟᱱ ᱛᱟᱠᱚᱣᱟ᱾ ᱪᱮᱫᱟᱜ ᱥᱮ ᱱᱤᱛᱚᱜ ᱢᱤᱫᱴᱟᱝ ᱜᱷᱟᱨᱚᱸᱡᱽ ᱪᱟᱞᱟᱣ ᱞᱟᱹᱜᱤᱫ ᱛᱮ ᱩᱱᱤ ᱡᱟᱦᱟᱸ ᱛᱤᱱᱟᱹᱜ ᱜᱮ ᱢᱤᱫᱴᱟᱝ ᱴᱷᱟᱹᱣᱠᱟᱹ ᱥᱟᱺᱦᱤᱡ ᱡᱩᱫᱤ ᱨᱳᱡᱽᱜᱟᱨ ᱵᱟᱭ ᱧᱟᱢ ᱠᱷᱟᱱ ᱫᱚ, ᱮᱠᱟᱞ ᱩᱱᱤ ᱵᱟᱭ ᱪᱟᱞᱟᱣ ᱫᱟᱲᱮᱭᱟᱜᱼᱟ ᱱᱤᱡᱮᱨ ᱜᱷᱟᱨᱚᱸᱡᱽ᱾ ᱡᱩᱫᱤ ᱢᱮᱱ ᱜᱟᱱᱚᱜᱼᱟ ᱡᱮ ᱱᱤᱛᱚᱜ ᱫᱤᱥᱚᱢ ᱨᱮᱭᱟᱜ ᱵᱮᱨᱳᱡᱽᱜᱟᱨᱤ ᱚᱠᱟᱴᱟᱜ ᱯᱚᱱᱚᱛ ᱨᱮ ᱛᱤᱱᱟᱹᱜ ᱢᱮᱱᱟᱜ ᱠᱟᱫᱟ, ᱚᱱᱟ ᱦᱚᱸ ᱢᱤᱫ ᱡᱷᱟᱞᱟᱠ ᱵᱚᱱ ᱧᱮᱞᱟ᱾ ᱚᱠᱟ ᱚᱠᱟ ᱯᱚᱱᱚᱛ ᱨᱮ ᱛᱤᱱᱟᱹᱜ ᱜᱟᱱ ᱵᱮᱨᱳᱡᱽᱜᱟᱨᱤ ᱢᱮᱱᱟᱜ ᱠᱟᱫᱟ, ᱱᱤᱛᱚᱜ ᱠᱚ ᱦᱚᱲ ᱠᱚ ᱱᱤᱛᱚᱜ ᱠᱚ ᱥᱟᱦᱟᱜ ᱠᱟᱱᱟ ᱠᱚ, ᱢᱤᱫ ᱡᱷᱟᱞᱟᱠ ᱵᱚᱱ ᱧᱮᱞᱟ ᱚᱱᱟ ᱦᱚᱸ᱾ ᱱᱚᱣᱟ Centre of Monitoring India Economy report ᱞᱮᱠᱟᱛᱮ ᱡᱟᱦᱟᱸ ᱠᱚ ᱵᱟᱲᱟᱭ ᱠᱟᱱᱟ, ᱡᱟᱦᱟᱸ ᱠᱚᱵᱚᱱ ᱧᱮᱞ ᱫᱟᱲᱮᱭᱟᱜ ᱠᱟᱱᱟ, ᱟᱱᱫᱷᱨᱚ ᱯᱨᱚᱫᱮᱥ ᱨᱮ 4.4 ᱢᱮᱱᱟᱜ ᱠᱟᱫᱟ, ᱜᱳᱣᱟ ᱨᱮ ᱡᱟᱦᱟᱸ ᱵᱚᱱ ᱧᱮᱞ ᱠᱟᱫᱟ 5.5 ᱢᱮᱱᱟᱜ ᱠᱟᱫᱟ, ᱜᱩᱡᱽᱨᱟᱴ ᱨᱮᱵᱚᱱ ᱧᱮᱞ ᱠᱟᱫᱟ 3.0 ᱢᱮᱱᱟᱜ ᱠᱟᱫᱟ, ᱤᱱᱟᱹ ᱛᱟᱭᱚᱢ ᱦᱟᱨᱤᱭᱟᱱᱟ ᱨᱮ ᱧᱮᱞ ᱠᱷᱟᱱ ᱱᱚᱝᱠᱟᱱᱟᱜ ᱡᱟᱦᱟᱸ ᱛᱤᱱᱟᱹᱜ ᱜᱮ ᱢᱮᱱᱟᱜ ᱠᱟᱫᱟ, ᱯᱚᱱᱚᱛ ᱨᱮᱭᱟᱜ ᱡᱟᱦᱟᱸ ᱛᱤᱱᱟᱹᱜ ᱜᱮ ᱧᱮᱞ ᱫᱟᱲᱮᱭᱟᱜ ᱠᱟᱱᱟ ᱵᱚᱱ ᱡᱮ ᱡᱷᱟᱲᱠᱷᱚᱸᱰ ᱯᱚᱱᱚᱛ ᱨᱮ 12.2 ᱢᱮᱱᱟᱜ ᱠᱟᱫᱟ, ᱥᱟᱶᱛᱮ ᱵᱚᱱ ᱢᱮᱛᱟᱜᱼᱟ ᱳᱰᱤᱥᱟ ᱨᱮ 1. 8.2 ᱢᱮᱱᱟᱜ ᱟᱠᱟᱫᱟ᱾ ᱳᱰᱤᱥᱟ ᱨᱮ ᱟᱹᱰᱤ ᱠᱚᱢ ᱜᱮᱭᱟ᱾ ᱥᱟᱶᱛᱮ ᱯᱟᱧᱡᱟᱵ ᱨᱮ ᱢᱮᱱᱠᱷᱟᱱ 8.5 ᱢᱮᱱᱟᱜ ᱟᱠᱟᱫᱟ, ᱛᱮᱞᱮᱝᱜᱟᱱᱟ ᱨᱮ 10.0 ᱢᱮᱱᱟᱜ ᱟᱠᱟᱫᱟ, ᱛᱨᱤᱯᱩᱨᱟ ᱨᱮ 9.4 ᱢᱮᱱᱟᱜ ᱟᱠᱟᱫᱟ᱾ ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ ᱡᱮ ᱱᱩᱱᱟᱹᱜ ᱜᱟᱱ ᱟᱱᱮᱢᱯᱞᱚᱭᱮᱰ ᱢᱮᱱᱟᱜ ᱟᱠᱟᱫ ᱠᱚᱣᱟ, ᱱᱤᱛᱚᱜ ᱦᱚᱸ ᱦᱚᱲ ᱱᱤᱛ ᱦᱚᱸ ᱮᱴᱠᱮᱴᱚᱬᱮ ᱨᱮ ᱢᱮᱱᱟᱜ ᱟᱠᱟᱫ ᱠᱚᱣᱟ᱾ ᱱᱚᱝᱠᱟᱱᱟᱜ ᱪᱮᱫᱟᱜ ᱦᱩᱭᱩᱜ ᱠᱟᱱᱟ? ᱱᱚᱣᱟ ᱡᱩᱱ ᱨᱮᱭᱟᱜ ᱨᱤᱯᱳᱨᱴ ᱠᱟᱱᱟ, ᱱᱚᱣᱟ ᱡᱩᱱ ᱱᱤᱭᱟᱹ ᱪᱟᱸᱫᱳ ᱨᱮᱭᱟᱜ ᱨᱤᱯᱳᱨᱴ ᱠᱟᱱᱟ᱾ ᱢᱮᱱᱠᱷᱟᱱ ᱱᱚᱝᱠᱟᱱᱟᱜ ᱪᱤᱛᱟᱹᱨ ᱡᱩᱫᱤ ᱢᱮᱱᱠᱷᱟᱱ ᱫᱚ, ᱛᱚ ᱢᱮᱱ ᱜᱟᱱᱚᱜᱼᱟ ᱡᱮ ᱱᱚᱝᱠᱟᱱᱟᱜ ᱪᱤᱛᱟᱹᱨ ᱵᱟᱨ ᱵᱟᱨ ᱦᱚᱨᱤᱭᱟᱱᱟ ᱨᱮ ᱧᱮᱞ ᱞᱮᱠᱷᱟᱱ ᱫᱚ ᱧᱮᱞ ᱞᱮᱠᱷᱟᱱ 30.6 ᱢᱮᱱᱟᱜ ᱟᱠᱟᱫᱟ᱾ ᱱᱤᱭᱟᱹ ᱫᱚ ᱥᱚᱵ ᱠᱷᱚᱱ ᱡᱟᱹᱥᱛᱤ ᱢᱮᱱ ᱜᱟᱱᱚᱜᱼᱟ ᱡᱮ ᱚᱸᱰᱮ ᱢᱮᱱᱟᱜ ᱟᱠᱟᱫ ᱠᱚᱣᱟ᱾ ᱛᱚ ᱱᱚᱝᱠᱟᱱᱟᱜ ᱡᱟᱦᱟᱸ ᱛᱤᱱᱟᱹᱜ ᱜᱮ ᱡᱩᱫᱤ ᱨᱳᱡᱽᱜᱟᱨ ᱨᱮᱭᱟᱜ ᱠᱟᱛᱷᱟ ᱡᱩᱫᱤ ᱦᱤᱡᱩᱜᱼᱟ, ᱠᱟᱛᱷᱟ ᱨᱮ ᱡᱩᱫᱤ ᱵᱚᱱ ᱧᱮᱞ ᱞᱮᱠᱷᱟᱱ, ᱛᱚ ᱱᱚᱣᱟ ᱠᱚ ᱪᱮᱫᱟᱜ ᱧᱮᱞ ᱧᱟᱢᱚᱜ ᱠᱟᱱᱟ? ᱪᱮᱫ ᱞᱮᱠᱟᱱᱟᱜ ᱮᱴᱠᱮᱴᱚᱬᱮ ᱢᱮᱱᱟᱜ ᱟᱠᱟᱫᱟ? ᱪᱮᱫᱟᱜ ᱱᱚᱝᱠᱟᱱᱟᱜ ᱪᱮᱛᱟᱱ ᱨᱮ ᱥᱚᱨᱠᱟᱨᱟᱜ ᱯᱷᱳᱠᱟᱥ ᱵᱟᱝ ᱪᱟᱞᱟᱜ? ᱠᱷᱟᱥ ᱠᱟᱨᱛᱮ ᱢᱮᱱ ᱜᱟᱱᱚᱜᱼᱟ ᱡᱮ ᱯᱚᱱᱚᱛ ᱥᱚᱨᱠᱟᱨ ᱥᱟᱶ ᱛᱟᱞᱢᱟ ᱥᱚᱨᱠᱟᱨᱟᱜ ᱱᱚᱣᱟ ᱛᱟᱞᱢᱮᱞ ᱦᱩᱭᱩᱜ ᱞᱟᱹᱠᱛᱤ ᱠᱟᱱᱟ ᱡᱮ ᱛᱤᱱᱟᱹᱜ ᱜᱟᱱ ᱯᱚᱱᱚᱛ ᱨᱮ ᱦᱚᱲ ᱠᱚᱣᱟᱜ ᱡᱟᱛᱮ ᱨᱳᱡᱽᱜᱟᱨ ᱦᱩᱭᱩᱜ ᱢᱟ, ᱚᱱᱟ ᱠᱚ ᱮᱠᱟᱞ ᱛᱤᱱᱟᱹᱜ ᱥᱟᱨᱦᱟᱣ ᱞᱟᱹᱠᱛᱤ ᱠᱟᱱᱟ ᱥᱮ ᱛᱤᱱᱟᱹᱜ ᱠᱟᱹᱢᱤ ᱦᱩᱭᱩᱜ ᱞᱟᱹᱠᱛᱤ ᱠᱟᱱᱟ, ᱱᱚᱣᱟ ᱠᱚ ᱮᱠᱟᱞ ᱥᱚᱨᱠᱟᱨ ᱰᱤᱥᱤᱡᱚᱱ ᱦᱟᱛᱟᱣ ᱞᱟᱹᱠᱛᱤ ᱠᱟᱱᱟ᱾ ᱤᱧ ᱥᱟᱶᱛᱮ ᱱᱤᱛ ᱦᱚᱸ ᱢᱮᱰᱟᱢ ᱢᱮᱱᱟᱭ ᱠᱟᱫᱮᱭᱟ, ᱢᱮᱰᱟᱢ ᱴᱷᱮᱱ ᱠᱩᱠᱞᱤᱧ ᱫᱚᱦᱚᱭᱟ᱾ ᱢᱮᱰᱟᱢ, ᱢᱮᱱ ᱜᱟᱱᱚᱜᱼᱟ ᱡᱮ ᱱᱤᱛᱚᱜ ᱡᱩᱫᱤ ᱵᱮᱨᱳᱡᱽᱜᱟᱨᱤ ᱨᱮᱭᱟᱜ ᱠᱟᱛᱷᱟ ᱡᱩᱫᱤ ᱦᱤᱡᱩᱜ ᱠᱟᱱᱟ, ᱵᱮᱨᱳᱡᱽᱜᱟᱨᱤ ᱱᱤᱛᱚᱜ ᱦᱚᱲ ᱠᱚ ᱡᱷᱮᱞᱟᱣᱮᱫ ᱠᱟᱱᱟ ᱠᱚ, ᱥᱚᱵ ᱠᱷᱚᱱ ᱢᱟᱨᱟᱝ ᱢᱤᱫᱴᱟᱝ ᱱᱚᱣᱟ ᱠᱟᱱᱟ ᱡᱮ ᱵᱮᱨᱳᱡᱽᱜᱟᱨᱤ ᱛᱮᱦᱮᱧ ᱟᱹᱰᱤ ᱢᱟᱨᱟᱝ, ᱱᱚᱣᱟ ᱢᱤᱫᱴᱟᱝ ᱟᱹᱰᱤ ᱢᱟᱨᱟᱝ ᱟᱯᱚᱫ ᱠᱟᱱᱟ᱾ ᱪᱮᱫᱟᱜ ᱥᱮ ᱢᱤᱫᱴᱮᱱ ᱦᱚᱲ ᱡᱩᱫᱤ ᱡᱟᱱᱟᱢᱚᱜ ᱠᱟᱱᱟᱭ ᱛᱚ ᱡᱚᱢᱟᱜ ᱩᱱᱤ ᱧᱟᱢ ᱞᱟᱹᱠᱛᱤ ᱠᱟᱱᱟ᱾ ᱡᱚᱢ ᱵᱟᱭ ᱧᱟᱢ ᱞᱮᱠᱷᱟᱱ ᱩᱱᱤ ᱛᱟᱞᱟ ᱦᱚᱨ ᱨᱮᱜᱮ ᱭᱟ ᱯᱷᱤᱨ ᱩᱱᱤ ᱛᱟᱞᱟ ᱢᱟᱞᱟ ᱨᱮᱜᱮ ᱩᱱᱤ ᱫᱚ ᱵᱚᱸᱜᱟ ᱛᱟᱞᱟᱜᱼᱟᱭ᱾ ᱪᱮᱫᱟᱜ ᱥᱮ ᱢᱮᱱ ᱜᱟᱱᱚᱜᱼᱟ ᱛᱤᱦᱤᱧ ᱡᱩᱫᱤ ᱡᱚᱢ ᱵᱟᱭ ᱧᱟᱢ ᱮᱫᱟ, ᱜᱟᱯᱟ ᱢᱮᱭᱟᱝ ᱮᱸᱫᱽᱨᱟᱭ ᱛᱮᱜᱮ ᱩᱱᱤ ᱫᱚ ᱵᱚᱸᱜᱟ ᱛᱟᱞᱟᱜᱼᱟᱭ᱾ ᱟᱨ ᱡᱚᱢ ᱞᱟᱡ ᱧᱟᱢ ᱞᱟᱹᱜᱤᱫ ᱛᱮ ᱨᱳᱡᱽᱜᱟᱨ ᱮᱠᱟᱞ ᱟᱹᱰᱤ ᱢᱟᱨᱟᱝ ᱠᱟᱛᱷᱟ ᱠᱟᱱᱟ᱾ ᱛᱚ ᱱᱚᱣᱟ ᱨᱮ ᱢᱮᱱ ᱜᱟᱱᱚᱜᱼᱟ ᱡᱮ ᱛᱚ ᱱᱚᱣᱟ ᱠᱚ ᱡᱮ ᱵᱮᱨᱳᱡᱽᱜᱟᱨᱤ ᱢᱮᱱᱟᱜ ᱠᱟᱫᱟ, ᱱᱚᱣᱟ ᱠᱚ ᱪᱮᱠᱟᱛᱮ ᱥᱟᱺᱜᱤᱧᱚᱜᱼᱟ, ᱪᱮᱫ ᱞᱮᱠᱟᱱᱟᱜ ᱯᱟᱹᱣᱲᱤ ᱥᱚᱨᱠᱟᱨ ᱞᱟᱦᱟ ᱞᱟᱹᱠᱛᱤ ᱠᱟᱱᱟ ᱡᱟᱛᱮ ᱱᱚᱝᱠᱟᱱ ᱦᱚᱲ ᱠᱚᱣᱟᱜ ᱮᱴᱠᱮᱴᱚᱬᱮ ᱡᱟᱦᱟᱸ ᱢᱮᱱᱟᱜ ᱠᱟᱫᱟ ᱚᱱᱟ ᱥᱚᱞᱦᱮᱜᱼᱟ? और रोजगार के अभाव में, रोजगार की कमी के कारण से आज हमारे लोग बेरोजगारी की समस्या से जूझ रहे हैं। हालांकि ये स्किल्ड भी है, प्रशिक्षित भी है, पर रोजगार उपलब्ध नहीं होने के कारण ये गलत दिशा में भी भटक रहे हैं। यहाँ तक कि कुछ-कुछ युवाओं का आंकड़ा हम देखते हैं कि वो सुसाइड, आत्महत्या करने के लिए भी तत्पर हैं, क्योंकि उनके परिवार में उन्हें सपोर्ट नहीं मिल पा रहा है। परिवार के लोग उन्हें बार बार ताने देते हैं कि हमने तुम्हें शिक्षित किया, पर आज तुम परिवार के लायक नहीं हो, परिवार को तुम मदद करने के लायक नहीं हो। इससे जो युवा पीढ़ी है, यह जो बेरोजगारी की समस्या आज है परिवार में, वो लोग इस समस्या से ग्रसित भी हैं, जूझ रहे हैं और तनाव में भी हैं, जिसके कारण से या तो बुरी संगति में जा रहे हैं, बुरे कार्यों को कर रहे हैं, और या तो फिर उनको एक ही रास्ता दिखाई दे रहा है कि वो आत्महत्या कर लें। तो मैं सरकार से चाहती हूँ कि वर्तमान समय में रोजगार के अवसर उपलब्ध कराए जाएं, रोजगार के लिए विभिन्न तरह के कार्यों को या विभिन्न माध्यम के द्वारा से जो भी आज बेरोजगारी के कगार पे हैं, उन्हें रोजगार उपलब्ध कराने में मदद किया जाए और रोजगार के अवसर सृजन किया जाए। सरकार का प्रयास ये होना चाहिए कि परिवार में, हर परिवार में कम से कम एक व्यक्ति स्थायी रूप में उन्हें नौकरी मिले, तभी परिवार का सही तरीके से भरण पोषण हो पाएगा। वे अपने परिवार के लोगों को या अपने बच्चों को बेहतर तरीके से शिक्षित कर सकते हैं और उन्हीं के माध्यम से परिवार भी स्वस्थ और खुशहाल रह पाएगा। आर्थिक तंगी यदि परिवार में रहेंगी, तो आर्थिक तंगी के कारण से बहुत सारी समस्याएं होंगी, परिवार में कलह होगा, दिन ब दिन उस परिवार में जो भी स्वस्थ और खुशहाल जीने की तमन्ना होगी, आशा रहेगी, वह नहीं रह जाएगी। अतः मैं चाहती हूँ कि जितनी जल्दी हो विभिन्न तरह के रोजगार के अवसर सृजित किए जाएं, ताकि परिवार के कम से कम एक लोग को रोजगार मिले और यदि शिक्षित युवा वर्ग हैं तो उन्हें भी किसी न किसी माध्यम से रोजगार से जोड़ा जाए, ताकि वो भी अपने परिवार को आर्थिक रूप में मदद कर पाएं। ᱵᱤᱞᱠᱩᱞ ᱥᱟᱹᱦᱤ ᱵᱟᱛ ᱦᱮ᱾ ᱟᱨ ᱡᱟᱦᱟᱸ ᱞᱮᱠᱟ ᱢᱮᱰᱟᱢ ᱞᱟᱹᱭ ᱠᱟᱜᱼᱟ ᱡᱮ ᱢᱤᱫ ᱚᱲᱟᱜ ᱨᱮᱱ ᱜᱷᱟᱨᱚᱸᱡᱽ ᱦᱚᱲ ᱮᱠᱟᱞ ᱜᱮ ᱢᱤᱫᱴᱟᱝ ᱨᱳᱡᱽᱜᱟᱨ ᱮᱢ ᱞᱟᱹᱠᱛᱤ ᱠᱟᱱᱟ᱾ ᱢᱮᱰᱟᱢ, ᱤᱧ ᱢᱤᱫᱴᱮᱱ ᱠᱩᱠᱞᱤ ᱱᱚᱣᱟᱧ ᱫᱚᱦᱚᱭᱮᱫᱟ, ᱱᱤᱛᱚᱜ ᱡᱮ ᱦᱟᱞᱮ ᱜᱮ ᱫᱤᱥᱚᱢ ᱨᱮ ᱧᱮᱞ ᱧᱟᱢᱚᱜ ᱠᱟᱱ ᱛᱟᱦᱮᱱᱟ ᱡᱮ ᱢᱮᱦᱝᱜᱟᱭ ᱤᱫᱤ ᱠᱟᱛᱮ ᱟᱹᱰᱤ ᱜᱟᱱ ᱵᱤᱨᱳᱫᱷ ᱯᱨᱚᱫᱚᱨᱥᱚᱱ ᱦᱩᱭᱩᱜ ᱠᱟᱱ ᱛᱟᱦᱮᱱᱟ, ᱵᱤᱨᱳᱫᱷ ᱠᱚ ᱥᱚᱫᱚᱨᱮᱫ ᱠᱟᱱ ᱛᱟᱦᱮᱱᱟ, ᱟᱹᱰᱤ ᱜᱟᱱ ᱯᱚᱱᱚᱛ ᱨᱮᱱ ᱦᱚᱲ ᱠᱚ, ᱥᱟᱫᱷᱟᱨᱚᱱ ᱦᱚᱲ ᱠᱚ ᱵᱤᱨᱳᱫᱷ ᱠᱚ ᱥᱚᱫᱚᱨᱮᱫ ᱠᱟᱱ ᱛᱟᱦᱮᱱᱟ᱾ ᱢᱮᱱᱠᱷᱟᱱ ᱱᱚᱣᱟ ᱢᱩᱫᱽᱨᱮ ᱟᱹᱰᱤ ᱜᱟᱱ ᱢᱩᱫᱽᱫᱟ ᱦᱮᱡ ᱮᱱᱟ, ᱟᱹᱰᱤ ᱜᱟᱱ ᱢᱩᱫᱽᱫᱟ ᱤᱫᱤ ᱠᱟᱛᱮ ᱫᱚ ᱫᱤᱥᱚᱢ ᱨᱮ ᱟᱹᱰᱤ ᱜᱟᱱ ᱠᱟᱛᱷᱟ ᱨᱟᱯᱟᱪᱟᱜ ᱥᱤᱨᱡᱟᱹᱣ ᱠᱟᱱᱟ, ᱦᱩᱭᱩᱜᱼᱟ, ᱟᱹᱰᱤ ᱜᱟᱱ ᱵᱤᱵᱟᱫ ᱨᱮᱭᱟᱜ ᱜᱷᱚᱴᱚᱱᱟ ᱥᱟᱢᱟᱝ ᱨᱮ ᱦᱮᱡ ᱮᱱᱟ᱾ ᱛᱚ ᱱᱚᱣᱟ ᱠᱚᱨᱮ ᱵᱟᱝ ᱧᱮᱞ ᱧᱟᱢᱚᱜ ᱠᱟᱱᱟ ᱡᱮ ᱱᱤᱛᱚᱜ ᱡᱟᱦᱟᱸ ᱛᱤᱱᱟᱹᱜ ᱢᱮᱦᱝᱜᱟᱭ ᱨᱮᱭᱟᱜ ᱢᱩᱫᱽᱫᱟ ᱨᱮᱭᱟᱜ ᱡᱟᱦᱟᱸ ᱟᱣᱟᱡᱽ ᱢᱤᱫᱴᱮᱱ ᱨᱟᱠᱟᱵᱚᱜ ᱠᱟᱱᱟ ᱫᱤᱥᱚᱢ ᱨᱮ, ᱚᱱᱟ ᱛᱮᱱ ᱞᱟᱹᱜᱤᱫ ᱛᱮ ᱱᱤᱛᱚᱜ ᱚᱱᱠᱟᱱᱟᱜ ᱠᱟᱹᱢᱤ ᱦᱚᱨᱟ ᱱᱤᱛᱚᱜ ᱥᱟᱯᱲᱟᱜ ᱠᱟᱱᱟ᱾ ᱢᱮᱱ ᱜᱟᱱᱚᱜᱼᱟ, ᱛᱮᱦᱮᱧ ᱦᱩᱭᱩᱜ ᱠᱟᱱ ᱫᱚ, ᱛᱮᱦᱮᱧ ᱦᱟᱸᱰᱮᱱᱟᱜ ᱫᱟᱝᱜᱟ ᱦᱩᱭᱱᱟ, ᱱᱚᱸᱰᱮᱱᱟᱜ ᱫᱟᱝᱜᱟ ᱧᱮᱞ ᱧᱟᱢᱚᱜ ᱠᱟᱱᱟ, ᱦᱟᱸᱰᱮᱱᱟᱜ ᱫᱟᱝᱜᱟ ᱤᱫᱤ ᱠᱟᱛᱮ᱾ ᱛᱚ ᱱᱚᱣᱟ ᱠᱚᱨᱮ ᱧᱮᱞᱚᱜ ᱠᱟᱱᱟ ᱡᱮ ᱡᱟᱦᱟᱸ ᱛᱤᱱᱟᱹᱜ ᱜᱮ ᱟᱣᱟᱡᱽ, ᱡᱟᱦᱟᱸ ᱟᱣᱟᱢ ᱠᱚᱣᱟᱜ ᱡᱟᱦᱟᱸ ᱟᱣᱟᱡᱽ ᱢᱮᱱᱟᱜ ᱠᱟᱫᱟ, ᱚᱱᱟ ᱵᱟᱹᱭ ᱵᱟᱹᱭ ᱛᱮ ᱟᱫ ᱪᱟᱵᱟᱜ ᱠᱟᱱᱟ᱾ ᱱᱚᱝᱠᱟ ᱪᱮᱫᱟᱜ ᱦᱩᱭᱩᱜ ᱠᱟᱱᱟ? ᱪᱮᱫᱟᱜ ᱥᱮ ᱱᱤᱛᱚᱜ ᱡᱩᱫᱤ ᱢᱮᱦᱝᱜᱟᱭ ᱤᱫᱤ ᱠᱟᱛᱮ ᱡᱟᱦᱟᱸ ᱞᱮᱠᱟ ᱠᱤᱪᱷᱩ ᱫᱤᱱ ᱢᱟᱲᱟᱝ ᱨᱮᱵᱚᱱ ᱧᱮᱞ ᱞᱮᱜᱼᱟ, ᱟᱵᱚ ᱡᱟᱦᱟᱸ ᱞᱮᱠᱟ ᱵᱚᱱ ᱧᱮᱞ ᱞᱮᱜᱼᱟ ᱡᱮ ᱟᱹᱰᱤ ᱜᱟᱱ ᱴᱚᱴᱷᱟ ᱨᱮ ᱢᱮᱦᱝᱜᱟᱭ ᱤᱫᱤ ᱠᱟᱛᱮ ᱵᱤᱨᱳᱫᱷ ᱯᱨᱚᱫᱚᱨᱥᱚᱱ ᱦᱩᱭᱩᱜ ᱠᱟᱱ ᱛᱟᱦᱮᱱᱟ, ᱫᱤᱱᱟᱹᱢ ᱦᱩᱭᱩᱜ ᱠᱟᱱ ᱛᱟᱦᱮᱱᱟ᱾ ᱪᱮᱫᱟᱜ ᱥᱮ ᱥᱚᱨᱠᱟᱨᱟᱜ ᱡᱟᱦᱟᱸ ᱛᱤᱱᱟᱹᱜ ᱜᱮ ᱮᱡᱮᱱᱰᱟ ᱢᱮᱱᱟᱜ ᱟᱠᱟᱫᱟ, ᱚᱱᱟ ᱮᱡᱮᱱᱰᱟ ᱦᱚᱛᱮ ᱛᱮ ᱧᱮᱞ ᱞᱮᱠᱷᱟᱱ ᱫᱚ ᱟᱹᱰᱤ ᱜᱟᱱ ᱦᱚᱲ ᱱᱤᱡᱮᱨᱟᱜ ᱵᱤᱨᱳᱫᱷ ᱠᱚ ᱥᱚᱫᱚᱨᱮᱫ ᱠᱟᱱ ᱛᱟᱦᱮᱱᱟ᱾ ᱪᱮᱫᱟᱜ ᱥᱮ ᱟᱠᱚ ᱩᱱᱟᱹᱜ ᱜᱟᱱ ᱮᱴᱠᱮᱴᱚᱬᱮ ᱨᱮ ᱢᱮᱱᱟᱜ ᱟᱠᱟᱫ ᱠᱚᱣᱟ, ᱚᱱᱟ ᱮᱴᱠᱮᱴᱚᱬᱮ ᱨᱮ ᱛᱟᱦᱮᱱ ᱠᱟᱛᱮ ᱟᱠᱚ ᱵᱤᱨᱳᱫᱷ ᱠᱚ ᱥᱚᱫᱚᱨᱮᱫ ᱠᱟᱱᱟ᱾ ᱢᱮᱱᱠᱷᱟᱱ ᱫᱤᱱᱟᱹᱢ ᱜᱮ ᱫᱤᱥᱚᱢ ᱨᱮᱭᱟᱜ ᱱᱟᱣᱟ ᱱᱟᱣᱟ ᱢᱤᱫᱴᱟᱝ ᱢᱩᱫᱽᱫᱟ ᱦᱮᱡ ᱪᱟᱞᱟᱜ ᱠᱟᱱᱟ, ᱟᱨ ᱚᱱᱟ ᱢᱩᱫᱽᱫᱟ ᱤᱫᱤ ᱠᱟᱛᱮ ᱜᱮ ᱫᱤᱥᱚᱢ ᱨᱮᱱ ᱦᱚᱲ ᱚᱱᱟ ᱨᱮᱠᱚ ᱠᱚᱝᱠᱟᱜ ᱠᱟᱱᱟ, ᱦᱚᱲ ᱚᱱᱟ ᱟᱹᱰᱤ ᱜᱟᱱ ᱫᱟᱝᱜᱟ ᱦᱩᱭᱩᱜ ᱠᱟᱱᱟ᱾ ᱛᱚ ᱢᱮᱱ ᱜᱟᱱᱚᱜᱼᱟ, ᱛᱚ ᱱᱚᱣᱟ ᱠᱚᱨᱮ ᱡᱟᱦᱟᱸ ᱞᱮᱠᱟᱱᱟᱜ ᱮᱴᱠᱮᱴᱚᱬᱮ ᱥᱮ ᱮᱯᱮᱨᱦᱮᱸᱰᱮᱡ ᱡᱟᱦᱟᱸ ᱥᱤᱨᱡᱟᱹᱜ ᱠᱟᱱᱟ, ᱪᱮᱫ ᱱᱚᱣᱟ ᱠᱚ ᱵᱟᱧᱪᱟᱣ ᱞᱟᱹᱜᱤᱫ ᱛᱮ ᱥᱚᱨᱠᱟᱨ ᱥᱟᱺᱜᱤᱧ ᱥᱮᱫ ᱮᱴᱟᱜ ᱥᱮᱫ ᱢᱩᱫᱽᱫᱟ ᱨᱮ ᱵᱷᱟᱴᱠᱟᱜ ᱠᱟᱱᱟᱭ? ᱱᱚᱣᱟ ᱤᱫᱤ ᱠᱟᱛᱮ ᱢᱮᱰᱟᱢ ᱟᱢᱟᱜ ᱪᱮᱫ ᱢᱮᱱ? ᱤᱧᱟᱹᱜ ᱩᱭᱦᱟᱹᱨ ᱫᱚ ᱱᱚᱣᱟ ᱢᱮᱱᱟᱜᱼᱟ, सरकार अपनी ओर से योजनाएं बना रही है। ये मैं शुरू से मान रही हूँ और कह भी रही हूँ कि सरकार तो योजनाएं बना रही है और योजनाएं भी बना रही है, पर सही मायने में ये जो योजनाएं हैं जिन्हें मिलनी चाहिए, जहाँ तक जिनको, जिन लोगों तक जमीनी स्तर पर पहुंच होनी चाहिए, वो पहुंच नहीं बन पा रही है। अभी आए दिन दंगे जो हो रहे हैं, दंगे फसाद वगैरह हो रहे हैं, ये सडनली होता है। लोग जोश में आकर के दंगा फसाद और विरोध प्रदर्शन करने लगते हैं और धीरे धीरे जब सरकार की ओर से कार्रवाई या दबाव दिया जाता है, फिर लोग शांत हो जाते हैं। फिर जब इनकी समस्या फिर बढ़ने लगती है, तब इन्हें याद आता है कि अरे, हम तो चुपचाप बैठ गए थे, सरकार हमारी ओर ध्यान नहीं दे रही है, हमें अब और कुछ करने की जरूरत है। तो यदि हम विरोध प्रदर्शन कर भी रहे हैं, तो विरोध जब हम करें, तो इस विरोध को हमेशा हमें आगे तक ले जाना है। जैसे आज हम लोग महंगाई की बात कर रहे हैं, यदि महंगाई है, हमारे परिवार में समस्या है और हम यदि चुप बैठ जा रहे हैं, तो इसका कोई समाधान ही नहीं है। तो आज फिर से जरूरत है कि आज जो गरीबी के कारण परिवार में जो तनाव, परिवार में भूखमरी, ये हो रही है, इनके लिए आज जरूरत है कि हम सबों को मिलकर आवाज उठाने की जरूरत है। एक मन होकर के सभी को एक सोच रखते हुए, इस आवाज को बुलंद रखते हुए, जो बेरोजगारी की समस्या है, रोजगार के अवसर के लिए मांग को बनाए रखने पड़ेंगे, तभी हम सबों की आवाज या हमारी जो अधिकार है, हम उस अधिकार को प्राप्त कर पाएंगे। यदि हम एक बार प्रदर्शन करते हैं, फिर चुप बैठ जाते हैं और दोबारा फिर अचानक हमें याद आता है कि अब हमें फिर जरूरत है कि हम अब आवाज उठाएं, तो इस तरीके से हमें रोजगार नहीं प्राप्त हो पाएगा। इसके लिए हमें अथक प्रयास करने की जरूरत है और हम सबों को मिल करके इस पे सरकार के समक्ष अपनी बातों को रखने की जरूरत है, ताकि सरकार भी अपने ध्यान को हमारी ओर आकृष्ट करे और हमारे इस मांग को या हमारी जो अधिकार है, उस अधिकार को हमें दिलाने में मदद करे। हालांकि हमारा कहना है कि उग्र प्रदर्शन, मारपीट, तोड़फोड़ ये करने की जरूरत नहीं है। हम दूसरे तरीके से भी इस मांग को सरकार के समक्ष रख सकते हैं। जी, बिल्कुल सही बात मैडम ने जिस तरह की कही, ᱡᱮ ᱡᱟᱦᱟᱸ ᱛᱤᱱᱟᱹᱜ ᱜᱮ ᱮᱴᱠᱮᱴᱚᱬᱮ ᱟᱨ ᱵᱟᱝ ᱡᱟᱦᱟᱸ ᱛᱤᱱᱟᱹᱜ ᱜᱮ ᱮᱯᱮᱨᱦᱮᱸᱰᱮᱡ ᱦᱩᱭᱩᱜ ᱠᱟᱱᱟ, ᱮᱯᱮᱨᱦᱮᱸᱰᱮᱡ ᱵᱟᱝ ᱠᱟᱛᱮ ᱱᱚᱨᱢᱟᱞ ᱛᱮᱜᱮ ᱡᱟᱦᱟᱸ ᱞᱮᱠᱟ ᱥᱚᱨᱠᱟᱨ ᱢᱮᱱ ᱞᱟᱹᱠᱛᱤ ᱠᱟᱱᱟ, ᱥᱚᱨᱠᱟᱨ ᱡᱟᱦᱟᱸ ᱟᱸᱫᱮ ᱮᱢ ᱞᱟᱹᱠᱛᱤ ᱠᱟᱱᱟ, ᱚᱱᱟ ᱫᱚ ᱱᱚᱨᱢᱟᱞᱤ ᱦᱩᱭ ᱫᱟᱲᱮᱭᱟᱜᱼᱟ᱾ ᱪᱮᱫᱟᱜ ᱥᱮ ᱢᱮᱱ ᱜᱟᱱᱚᱜᱼᱟ, ᱛᱮᱦᱮᱧ ᱡᱩᱫᱤ ᱢᱤᱫᱴᱟᱝ ᱴᱨᱮᱱ ᱮᱢ ᱡᱩᱸᱰᱤᱭᱟᱜ ᱠᱟᱱᱟ, ᱥᱮ ᱴᱨᱮᱱ ᱛᱮᱦᱮᱧ ᱤᱱᱰᱤᱭᱟᱱ ᱥᱚᱢᱯᱚᱛᱤ ᱠᱟᱱᱟ, ᱢᱟᱱᱮ ᱵᱷᱟᱨᱚᱛ ᱨᱮᱭᱟᱜ ᱥᱚᱢᱯᱚᱛᱤ ᱠᱟᱱᱟ, ᱚᱱᱟ ᱥᱚᱢᱯᱚᱛᱤ ᱟᱢᱟᱜ ᱦᱚᱸ ᱠᱟᱱᱟ, ᱪᱮᱫᱟᱜ ᱥᱮ ᱚᱱᱟᱨᱮ ᱟᱢᱟᱜ ᱠᱟᱹᱣᱰᱤ ᱛᱮᱜᱮ ᱚᱱᱟ ᱴᱨᱮᱱ ᱦᱚᱸ ᱛᱮᱭᱟᱨ ᱠᱟᱱᱟ᱾ ᱛᱚ ᱢᱮᱱ ᱜᱟᱱᱚᱜᱼᱟ ᱡᱮ ᱵᱷᱟᱨᱚᱛ ᱨᱮᱭᱟᱜ ᱡᱟᱦᱟᱸ ᱥᱚᱢᱯᱚᱛᱤ ᱠᱟᱱᱟ, ᱦᱟᱨ ᱦᱚᱲᱟᱜ ᱠᱟᱱᱟ᱾ ᱛᱚ ᱱᱚᱣᱟ ᱞᱟᱹᱜᱤᱫ ᱛᱮ ᱱᱤᱡᱮᱨᱟᱜ ᱥᱚᱢᱯᱚᱛᱤ ᱡᱚᱜᱟᱣ ᱡᱚᱛᱚᱱ ᱫᱚᱦᱚ ᱞᱟᱹᱠᱛᱤ ᱠᱟᱱ ᱜᱮᱭᱟ᱾ ᱱᱚᱣᱟ ᱠᱚ ᱵᱟᱵᱚᱫ ᱛᱮ ᱟᱨ ᱥᱟᱢᱤᱞ ᱞᱟᱭᱤᱵᱷ ᱵᱚᱱ ᱜᱟᱞᱢᱟᱨᱟᱜᱼᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱫᱤᱥᱚᱢ ᱨᱮᱭᱟᱜ ᱵᱟᱹᱲᱛᱤ ᱠᱟᱱ ᱢᱮᱦᱮᱝᱜᱟᱭ ᱨᱮ, ᱡᱟᱦᱟᱸ ᱞᱮᱠᱟ ᱛᱮᱦᱮᱧ ᱡᱟᱦᱟᱸ ᱞᱮᱠᱟ ᱡᱟᱦᱟᱸ ᱜᱮᱥ ᱨᱮᱭᱟᱜ ᱜᱚᱱᱚᱝ ᱛᱮᱦᱮᱧ 50 ᱴᱟᱠᱟ ᱵᱟᱹᱲᱛᱤᱭᱮᱱᱟ, ᱱᱚᱝᱠᱟ ᱜᱮ ᱧᱮᱞ ᱜᱟᱱᱚᱜ ᱠᱷᱟᱱ ᱫᱚ ᱱᱤᱭᱟᱹ ᱥᱮᱨᱢᱟ ᱦᱚᱸ ᱟᱹᱰᱤ ᱡᱟᱹᱥᱛᱤ ᱜᱮᱥ ᱨᱮᱭᱟᱜ ᱥᱟᱶᱛᱮ ᱥᱩᱱᱩᱢ ᱠᱚ ᱨᱮᱭᱟᱜ ᱜᱚᱱᱚᱝ ᱡᱟᱦᱟᱸ ᱞᱮᱠᱟ ᱢᱤᱫ ᱛᱟᱭᱚᱢ ᱢᱤᱫ ᱵᱟᱹᱲᱛᱤ ᱤᱫᱤᱜ ᱠᱟᱱᱟ, ᱱᱚᱣᱟ ᱠᱚᱛᱮ ᱦᱚᱲ ᱠᱚᱣᱟᱜ ᱮᱴᱠᱮᱴᱚᱬᱮ ᱟᱹᱰᱤ ᱡᱟᱹᱥᱛᱤ ᱵᱟᱹᱲᱛᱤᱜ ᱠᱟᱱᱟ᱾ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟᱱᱟᱜ ᱫᱤᱥᱚᱢ ᱨᱮᱭᱟᱜ ᱪᱤᱛᱟᱹᱨ ᱢᱮᱱᱟᱜ ᱟᱠᱟᱫᱟ, ᱢᱮᱱ ᱜᱟᱱᱚᱜᱼᱟ ᱡᱮ ᱡᱟᱦᱟᱸ ᱛᱤᱱᱟᱹᱜ ᱜᱮ ᱨᱮᱸᱜᱮᱡ ᱦᱚᱲ ᱢᱮᱱᱟᱜ ᱟᱠᱟᱫ ᱠᱚᱣᱟ, ᱩᱱᱠᱩ ᱟᱨᱚ ᱠᱚ ᱨᱮᱸᱜᱮᱡᱚᱜ ᱠᱟᱱᱟ, ᱠᱤᱥᱟᱹᱬ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱠᱤᱥᱟᱹᱬ ᱤᱫᱤᱜ ᱠᱟᱱᱟ᱾ ᱢᱮᱱ ᱜᱟᱱᱚᱜᱼᱟ, ᱢᱮᱰᱟᱢ, ᱤᱧ ᱟᱢ ᱴᱷᱮᱱ ᱱᱚᱣᱟ ᱠᱩᱠᱞᱤᱧ ᱫᱚᱦᱚᱭᱮᱫᱟ, ᱢᱩᱪᱟᱹᱫ ᱠᱩᱠᱞᱤ ᱱᱚᱣᱟᱧ ᱫᱚᱦᱚᱭᱟ ᱡᱮ ᱠᱤᱥᱟᱹᱬ ᱫᱚ ᱠᱤᱥᱟᱹᱬᱚᱜ ᱠᱟᱱᱟ ᱠᱚ ᱟᱨ ᱨᱮᱸᱜᱮᱡ ᱦᱚᱲ ᱪᱮᱫᱟᱜ ᱠᱚ ᱨᱮᱸᱜᱮᱡ ᱪᱟᱞᱟᱜ ᱠᱟᱱᱟ? ᱪᱮᱫ ᱢᱮᱱ ᱯᱚᱭᱮᱱᱴ ᱪᱮᱫ ᱠᱟᱱᱟ, ᱪᱮᱫ ᱚᱡᱮ ᱠᱟᱱᱟ ᱱᱚᱣᱟ ᱨᱮᱭᱟᱜ? ᱤᱧᱟᱹᱜ ᱩᱭᱦᱟᱹᱨ ᱛᱮ ᱡᱟᱦᱟᱸ ᱞᱮᱠᱟ ᱟᱹᱵᱤᱱ ᱵᱤᱱ ᱢᱮᱱ ᱠᱮᱜᱼᱟ ᱡᱮ ᱠᱤᱥᱟᱹᱬ ᱦᱚᱲ ᱫᱚ ᱠᱤᱥᱟᱹᱬ ᱤᱫᱤᱜ ᱠᱟᱱᱟ ᱠᱚ ᱟᱨ ᱨᱮᱸᱜᱮᱡ ᱦᱚᱲ ᱢᱟ ᱨᱮᱸᱜᱮᱡ ᱤᱫᱤᱜ ᱠᱟᱱᱟ ᱠᱚ᱾ ᱟᱫᱚ ᱱᱚᱣᱟ ᱡᱟᱦᱟᱸ ᱥᱚᱝᱥᱟᱫᱷᱚᱱ ᱢᱮᱱᱟᱜᱼᱟ ᱭᱟ ᱡᱟᱦᱟᱸ ᱤᱭᱟᱹᱛᱮ ᱟᱵᱚᱣᱟᱜ ᱯᱚᱨᱤᱵᱟᱨ ᱟᱹᱥᱩᱞᱚᱜ ᱠᱟᱱᱟ, ᱚᱱᱟ ᱨᱮᱫᱚ ᱡᱟᱦᱟᱸ ᱮᱦᱚᱵ ᱠᱷᱚᱱ ᱜᱮ ᱡᱟᱦᱟᱸ ᱛᱤᱱᱟᱹᱜ ᱟᱢᱫᱟᱱᱤ ᱩᱱᱠᱩ ᱠᱚ ᱧᱟᱢᱮᱜᱼᱟ, ᱟᱵᱚ ᱨᱮᱸᱜᱮᱡ ᱦᱚᱲ ᱩᱱᱟᱹᱜ ᱜᱮᱠᱚ ᱧᱟᱢᱮᱜᱼᱟ, ᱚᱱᱟ ᱫᱚ ᱵᱟᱭ ᱵᱟᱹᱲᱛᱤᱜ ᱠᱟᱱᱟ᱾ ᱟᱨ ᱠᱤᱥᱟᱹᱬ ᱦᱚᱲ ᱡᱟᱦᱟᱸᱭ ᱢᱮᱱᱟᱭᱟ, ᱩᱱᱤ ᱫᱚ ᱢᱤᱫᱴᱤᱡ ᱠᱟᱹᱢᱤ ᱫᱚ ᱵᱟᱝ, ᱦᱩᱭ ᱫᱟᱲᱮᱭᱟᱜᱼᱟ ᱟᱨᱦᱚᱸ ᱡᱟᱦᱟᱱᱟᱜ ᱮᱴᱟᱜ ᱠᱟᱹᱢᱤ ᱠᱚ ᱠᱟᱹᱢᱤᱭᱮᱜᱼᱟ, ᱮᱴᱟᱜ ᱞᱮᱠᱟᱱ ᱚᱣᱥᱚᱨ ᱠᱚ ᱫᱟᱬᱟᱭᱮᱜᱼᱟ᱾ ᱟᱨ ᱟᱵᱚ ᱨᱮᱸᱜᱮᱡ ᱦᱚᱲ ᱢᱟ ᱡᱟᱦᱟᱸ ᱢᱤᱫᱴᱤᱡ ᱠᱟᱹᱢᱤ ᱠᱚ ᱠᱟᱹᱢᱤᱭᱮᱜᱼᱟ, ᱪᱟᱦᱮ ᱣᱚ ᱴᱷᱤᱠᱟᱹᱫᱟᱨᱤ ᱨᱮ ᱢᱮᱱᱟᱜᱼᱟ, ᱪᱟᱦᱮ ᱵᱟᱹᱫᱽ ᱠᱟᱹᱢᱤ, ᱚᱱᱟ ᱛᱮᱜᱮ ᱠᱚ ᱟᱹᱥᱩᱞᱚᱜ ᱠᱟᱱᱟ᱾ ᱟᱫᱚ ᱚᱱᱟ ᱨᱮᱫᱚ ᱛᱤᱱᱟᱹᱜ ᱟᱢᱫᱟᱱᱤ ᱫᱚ ᱵᱟᱲᱦᱟᱜᱼᱟ? ᱟᱨ ᱤᱧᱟᱹᱜ ᱩᱭᱦᱟᱹᱨ ᱛᱮ ᱱᱚᱣᱟ ᱜᱮ ᱜᱟᱨᱤᱵᱤ, ᱡᱟᱦᱟᱸᱭ ᱜᱟᱨᱤᱵ ᱢᱮᱱᱟᱭᱟ, ᱩᱱᱤ ᱫᱚ ᱜᱟᱨᱤᱵ ᱥᱮᱫ ᱜᱮ ᱪᱟᱞᱟᱜ ᱠᱟᱱᱟᱭ, ᱟᱨ ᱡᱟᱦᱟᱸᱭ ᱟᱢᱤᱨ ᱢᱮᱱᱟᱭᱟ, ᱩᱱᱤ ᱫᱚ ᱟᱢᱤᱨᱚᱜ ᱠᱟᱱᱟᱭ᱾ मेरे कहने का मतलब ये है कि जो अमीर है, वो अमीर होते जा रहे हैं, और जो गरीब है, वो गरीब और गरीबी की ओर ही बढ़ रहे हैं। और इसका कारण यह है कि हमारे जो गरीब परिवार के लोग हैं, उनके पास जो संसाधन है, या तो खेती-बाड़ी है, या तो वो किसी तरह का मजदूरी कर रहे हैं, ठेकेदारी हो या अन्य। तो जो भी मजदूरी कर रहे हैं या जो भी आय वो प्राप्त कर रहे हैं, उस आय में प्रत्येक वर्ष या प्रत्येक माह या 6 महीने किसी तरह का कोई बढ़ोतरी नहीं है। उन्हें जो प्राप्त हो रहा है, वही प्राप्त हो रहा है। यदि आय में बढ़ोतरी होती, तो मे बी हो सकता है कि वो जो गरीब परिवार है वो भी थोड़ा मिडिल परिवार की ओर बढ़ सकता था। पर हमारे जो अमीर परिवार के लोग हैं, उनके साथ ऐसा नहीं है। वो जो भी कार्य करते हैं, वो जो भी रोजगार कर रहे हैं, चाहे वो बिजनेस हो, चाहे वो नौकरी हो, और ज्यादातर हम सभी देखते हैं कि जो हायर फैमिली है, उन्हीं के लोग अस्थायी मजदूरी या रोजगार कर रहे हैं, और हमारे जो मिडिल या जो हमारे गरीब परिवार से हैं, उनमें बहुत कम ही, 100 में भी हो सकता है 5% लोग भी अस्थायी नौकरी नहीं कर पा रहे हैं, जिसके कारण से आज यह स्थिति देखने को मिलती है। और यदि सरकार इन मध्यम और गरीब तबके के परिवार के लिए जो भी योजनाएं चला रही हैं, यदि उन योजनाओं को भी सही मायने में सही लोगों तक अगर पहुंच बनाया जाता तो ये स्थिति नहीं होती। और जरूरत आज ये है कि जितने भी गरीब परिवार के लोग हैं या गरीब लोग हैं, उनके लिए रोजगार के अवसर सृजन किए जाए और जो भी मजदूरी के काम हो रहे हैं, चाहे वो ठेकेदारी का काम ही क्यों ना हो, पुरुष और महिला इन दोनों में समानता को देखते हुए उनके कार्य के आधार पे उन्हें मानदेय दिया जाना चाहिए, ताकि आने वाले समय में ये भी अपने परिवार में या जो भी संसाधन के माध्यम से आय का सृजन करते हैं, आर्थिकी से जुड़े हुए हैं, इनकी आय में भी बढ़ोतरी हो। और जैसे हम सभी आज देख रहे हैं, गैस की बात कर रहे हैं, यदि गैस के दाम में भी जो बढ़ोतरी है, यदि उसे कम कर दिया जाए, तो इससे भी हो सकता है कि जो मध्यम वर्ग के लोग हैं या गरीब परिवार के लोग हैं, उनकी भी आय में एक, ये कहें, उनकी जो आय है, वो आय के द्वारा से उनकी जो गरीबी की स्थिति है, आज थोड़ा सा ऊपर उठ पाए। बिल्कुल सही बात आपने कही मैडम। बहुत बहुत धन्यवाद मैडम, ᱛᱤᱦᱤᱧᱟᱜ ᱱᱚᱣᱟ ᱜᱟᱞᱚᱪ ᱨᱮ ᱥᱮᱴᱮᱨᱚᱜ ᱞᱟᱹᱜᱤᱫ ᱛᱮ, ᱫᱚᱨᱵᱟᱨ ᱨᱮ ᱥᱮᱴᱮᱨᱚᱜ ᱞᱟᱹᱜᱤᱫ ᱛᱮ ᱟᱨ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱡᱚᱦᱟᱨ᱾ ᱡᱚᱦᱟᱨ, ᱡᱚᱦᱟᱨ᱾ ᱡᱚᱦᱟᱨ᱾ ᱮᱠᱟᱞ ᱢᱮᱱ ᱜᱟᱱᱚᱜᱼᱟ, ᱛᱤᱦᱤᱧ ᱪᱟᱭᱱᱟ ᱫᱤᱥᱚᱢ ᱞᱮᱠᱟᱜᱮ ᱵᱷᱟᱨᱚᱛ ᱫᱤᱥᱚᱢ ᱨᱮ ᱡᱚᱱᱥᱚᱝᱠᱷᱟ ᱢᱚᱴᱟᱢᱩᱴᱤ ᱚᱱᱠᱟᱜᱮ ᱵᱟᱨᱟᱵᱟᱨᱤ ᱢᱮᱱᱟᱜ ᱟᱠᱟᱫᱟ᱾ ᱪᱟᱭᱱᱟ ᱫᱤᱥᱚᱢ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ, ᱩᱱᱠᱩ ᱠᱚ ᱱᱤᱡᱮᱨᱟᱜ ᱱᱤᱡᱮ ᱛᱮᱜᱮ ᱠᱚ ᱰᱮᱵᱷᱞᱚᱯᱢᱮᱱᱴ ᱨᱮᱭᱟᱜ, ᱱᱤᱡᱮᱨ ᱢᱩᱫᱽ ᱨᱮᱜᱮ ᱡᱟᱦᱟᱸ ᱢᱮᱱ ᱜᱟᱱᱚᱜᱼᱟ, ᱠᱟᱹᱢᱤ ᱨᱮᱭᱟᱜ ᱡᱟᱦᱟᱸ ᱡᱳᱜᱽᱜᱚᱛᱟ ᱢᱮᱱᱟᱜ ᱟᱠᱟᱫᱟ, ᱚᱱᱟ ᱟᱠᱚ ᱢᱟᱲᱟᱝ ᱥᱮᱫ ᱠᱚ ᱞᱟᱦᱟᱜ ᱠᱟᱱᱟ᱾ ᱛᱤᱦᱤᱧ ᱤᱱᱰᱤᱭᱟ ᱨᱮᱦᱚᱸ ᱚᱱᱠᱟ ᱦᱩᱭᱩᱜ ᱞᱟᱹᱠᱛᱤ ᱠᱟᱱᱟ᱾ ᱛᱤᱦᱤᱧ ᱢᱤᱫᱴᱮᱱ ᱠᱟᱹᱢᱤ ᱪᱮᱛᱟᱱ ᱨᱮᱜᱮ ᱵᱷᱚᱨᱥᱟ ᱛᱟᱦᱮᱸ ᱞᱮᱠᱷᱟᱱ ᱜᱮ ᱫᱟᱨᱟᱭ ᱠᱟᱱ ᱫᱤᱱ ᱨᱮ ᱱᱤᱡᱮᱨᱟᱜ ᱡᱟᱦᱟᱸ ᱨᱮᱸᱜᱮᱡ ᱢᱮᱱᱟᱜ ᱟᱠᱟᱫᱟ, ᱚᱱᱟ ᱫᱚ ᱵᱟᱝ ᱪᱟᱵᱟᱜᱼᱟ᱾ ᱛᱤᱦᱤᱧ ᱡᱩᱫᱤ ᱢᱤᱫ ᱦᱚᱲ ᱡᱩᱫᱤ ᱵᱟᱨᱭᱟ ᱠᱟᱹᱢᱤ ᱵᱟᱭ ᱠᱟᱹᱢᱤᱭᱟ, ᱮᱱᱛᱮ ᱱᱤᱡᱮᱨᱟᱜ ᱜᱷᱟᱨᱚᱸᱡᱽ ᱱᱟᱯᱟᱭ ᱥᱟᱺᱦᱤᱡ ᱛᱮ ᱵᱟᱭ ᱪᱟᱞᱟᱣ ᱫᱟᱲᱮᱭᱟᱜᱼᱟ᱾ ᱱᱚᱣᱟ ᱪᱮᱛᱟᱱ ᱨᱮ ᱥᱚᱨᱠᱟᱨ ᱦᱚᱸ ᱩᱱᱟᱹᱜ ᱡᱟᱹᱥᱛᱤ ᱜᱮ ᱯᱷᱳᱠᱟᱥ ᱞᱟᱹᱠᱛᱤ ᱠᱟᱱᱟ᱾ ᱟᱨ ᱥᱚᱨᱠᱟᱨ ᱡᱩᱫᱤ ᱱᱚᱣᱟ ᱠᱚ ᱜᱷᱚᱴᱚᱱ ᱪᱮᱛᱟᱱ ᱨᱮ ᱯᱷᱳᱠᱟᱥ ᱞᱮᱠᱷᱟᱱ ᱜᱮ ᱫᱤᱥᱚᱢ ᱨᱮᱱ ᱦᱚᱲ ᱠᱚᱣᱟᱜ ᱟᱨ ᱵᱟᱝ ᱫᱤᱥᱚᱢ ᱞᱟᱦᱟᱜᱼᱟ᱾ ᱫᱚᱨᱵᱟᱨ ᱱᱚᱰᱮ ᱜᱮ ᱛᱷᱩᱠᱩᱢᱮᱫ ᱠᱟᱱᱟ᱾ ᱥᱟᱱᱟᱢ ᱠᱚᱜᱮ ᱡᱚᱦᱟᱨ᱾